ᱡᱤᱞ ᱠᱩᱴᱤ ᱠᱚ ᱜᱮᱨ ᱧᱚᱜ ᱯᱮ ᱠᱟᱹᱴᱤᱡ᱾ ᱵᱤᱨᱟᱢ ᱥᱚᱨᱮᱱ, ᱨᱮᱞᱣᱮ ᱯᱩᱨᱤ᱾ ᱱᱩᱠᱤᱱ ᱵᱤᱨᱟᱢ ᱥᱚᱨᱮᱱ ᱜᱚᱢᱠᱮ ᱛᱤᱠᱤᱱ ᱫᱚ ᱱᱮᱥᱟᱜ ᱵᱤᱨ ᱥᱳᱲᱮ ᱨᱤᱱᱤᱡ ᱡᱟᱭᱨᱟᱛ ᱠᱟᱱᱟ ᱠᱤᱱ᱾ ᱡᱟᱭᱨᱟᱛ ᱢᱮᱱ ᱫᱚ ᱱᱟᱦᱟᱜ ᱡᱟᱦᱟᱸ ᱤᱝᱞᱤᱥ ᱛᱮ ᱠᱮᱥᱤᱭᱚᱨ ᱠᱚ ᱢᱮᱛᱟᱜ ᱠᱟᱱᱟ, ᱱᱩᱠᱤᱱ ᱫᱚ ᱦᱟᱸᱜ ᱴᱟᱠᱟ ᱠᱤᱱ ᱜᱟᱵᱞᱟ ᱟᱠᱟᱜᱼᱟ, ᱦᱮᱸ ᱥᱮ᱾ ᱟᱫᱚ ᱱᱩᱠᱤᱱᱟᱜ ᱜᱚᱲᱚ ᱥᱚᱦᱚᱫ ᱦᱚᱸ ᱟᱹᱰᱤ ᱞᱟᱥᱮᱨᱟᱱᱟᱜ ᱠᱟᱱ ᱜᱮᱭᱟ, ᱟᱹᱰᱤ ᱫᱟᱢᱟᱱ ᱠᱟᱱ ᱜᱮᱭᱟ᱾ ᱱᱩᱠᱤᱱᱟᱜ ᱜᱚᱲᱚ ᱥᱚᱦᱚᱫ ᱛᱮ ᱱᱮᱥᱟᱜ ᱵᱤᱨ ᱥᱳᱲᱮ ᱫᱚ ᱱᱟᱦᱟᱜ ᱪᱟᱪᱞᱟᱣ ᱪᱟᱞᱟᱜ ᱠᱟᱱᱟ᱾ ᱢᱟ ᱮᱱᱠᱷᱟᱱ ᱚᱱᱟ ᱠᱷᱟᱹᱛᱤᱨ ᱱᱚᱣᱟ ᱯᱟᱦᱴᱟ ᱠᱷᱚᱱ ᱫᱚᱦᱲᱟ ᱥᱟᱨᱦᱟᱣ, ᱟᱨ ᱟᱯᱮ ᱠᱚᱣᱟᱜ ᱦᱚᱸ ᱫᱚᱦᱲᱟ ᱥᱟᱨᱦᱟᱣ ᱢᱟ ᱩᱱᱠᱤᱱ ᱟᱹᱲᱛᱤ ᱟᱹᱠᱤᱱ ᱢᱟ᱾ ᱥᱟᱱᱟᱢ ᱠᱚᱜᱮ ᱡᱚᱦᱟᱨ᱾ ᱟᱹᱞᱤᱧ ᱵᱤᱨᱟᱢ ᱥᱚᱨᱮᱱ᱾ ᱫᱤᱥᱚᱢ ᱫᱚ ᱦᱩᱭᱩᱜ ᱠᱟᱱ ᱛᱟᱹᱞᱤᱧᱟ ᱵᱟᱞᱮᱥᱚᱨ ᱰᱤᱥᱴᱨᱤᱠᱴ, ᱵᱚᱥᱛᱟ ᱵᱞᱚᱠ᱾ ᱟᱹᱞᱤᱧ ᱨᱮᱞ ᱨᱮᱞᱤᱧ ᱱᱟᱞᱦᱟᱭᱟ᱾ ᱟᱹᱞᱤᱧ ᱨᱮᱱ ᱦᱚᱸ ᱮᱨᱟ ᱩᱨᱩ ᱠᱚ ᱦᱮᱱᱟᱜ ᱠᱚ ᱛᱟᱹᱞᱤᱧᱟ᱾ ᱢᱟᱥᱮ ᱜᱚ, ᱠᱟᱹᱴᱤᱡ ᱛᱤᱸᱜᱩᱱ ᱛᱟᱵᱚᱱ ᱯᱮ᱾ ᱛᱚ ᱱᱤᱭᱟᱹ ᱥᱮᱨᱢᱟ ᱩᱰᱤ ᱢᱟᱨᱟᱝ ᱦᱟᱸᱜ ᱵᱷᱟᱹᱨᱭᱟᱹ ᱠᱚ, ᱩᱰᱤ ᱦᱟᱢᱟᱞ ᱜᱮ ᱦᱟᱸᱜ ᱞᱤᱧ ᱵᱩᱡᱷᱟᱹᱣᱮᱜᱼᱟ ᱟᱨ ᱦᱟᱢᱟᱞ ᱜᱮ ᱦᱟᱸᱜ ᱞᱤᱧ ᱜᱟᱵᱞᱟ ᱟᱠᱟᱜᱼᱟ᱾ ᱛᱚ ᱟᱞᱚᱯᱮ ᱨᱮᱡ ᱵᱟᱲᱟᱧᱟ ᱦᱟᱸᱜ᱾ ᱛᱚ ᱵᱟᱝᱠᱷᱟᱱ ᱦᱟᱸᱜ ᱩᱰᱤ ᱦᱚᱭᱨᱟᱱ ᱠᱚᱨᱮ ᱦᱚᱸᱧ ᱯᱟᱲᱟᱣ ᱜᱚᱫᱚᱜ ᱟᱹᱧ, ᱵᱟᱹᱧ ᱵᱷᱚᱨᱚᱱ ᱯᱳᱥᱚᱱ ᱫᱟᱲᱮᱭᱟᱜ ᱟᱹᱧ᱾ ᱛᱚ ᱢᱟ, ᱡᱚᱦᱟᱨ ᱜᱮ᱾ ᱟᱭᱢᱟ ᱥᱟᱨᱦᱟᱣ᱾ ᱤᱱᱟᱹ ᱛᱟᱭᱚᱢ ᱨᱚᱧᱡᱤᱛ ᱠᱩᱢᱟᱨ ᱢᱩᱨᱢᱩ᱾ ᱨᱚᱧᱡᱤᱛ ᱠᱩᱢᱟᱨ ᱢᱩᱨᱢᱩ᱾ ᱤᱧᱟᱹᱜ ᱧᱩᱛᱩᱢ ᱫᱚ ᱨᱚᱧᱡᱤᱛ ᱠᱩᱢᱟᱨ ᱢᱩᱨᱢᱩ, ᱫᱤᱥᱚᱢ ᱫᱚ ᱵᱮᱞᱯᱩᱥ ᱡᱟᱢᱫᱟ, ᱟᱨ ᱱᱚᱰᱮ ᱯᱩᱨᱤ ᱨᱮ ᱨᱮᱞ ᱜᱟᱹᱰᱤ ᱨᱮ ᱠᱟᱹᱢᱤ ᱠᱟᱱᱟᱞᱤᱧ᱾ ᱟᱨ ᱯᱩᱨᱤ ᱨᱮ ᱟᱭᱳ ᱛᱟᱹᱠᱤᱱ ᱵᱤᱴᱤ ᱛᱟᱹᱠᱤᱱ ᱦᱮᱡ ᱟᱠᱟᱱᱟ ᱠᱤᱱ, ᱩᱱᱠᱤᱱ ᱥᱟᱶ ᱛᱟᱦᱮᱸ ᱠᱟᱱᱟ᱾ ᱱᱚᱨᱥᱤᱝ ᱢᱩᱨᱢᱩ᱾ ᱤᱧᱟᱹᱜ ᱧᱩᱛᱩᱢ ᱫᱚ ᱱᱚᱨᱥᱤᱝ ᱢᱩᱨᱢᱩ᱾ ᱤᱧ ᱫᱚ SSC ᱨᱤᱧ ᱠᱚᱞᱮᱡᱟ᱾ ᱟᱹᱛᱩ ᱫᱚ ᱰᱩᱢᱵᱩᱨᱤᱭᱟᱹ, ᱵᱞᱚᱠ ᱛᱟᱞᱮ ᱡᱟᱢᱫᱟ᱾ +2 ᱥᱮᱠᱮᱱᱰ ᱤᱭᱟᱨ ᱨᱤᱧ ᱯᱟᱲᱦᱟᱜ ᱠᱟᱱᱟ᱾ ᱟᱨ ᱟᱭᱢᱟ ᱥᱟᱨᱦᱟᱣ᱾ ᱨᱟᱢᱪᱚᱸᱫᱽᱨᱚ ᱥᱚᱨᱮᱱ, ᱨᱮᱞᱣᱮ ᱨᱟᱦᱢᱟ᱾ ᱨᱟᱢᱪᱚᱸᱫᱽᱨᱚ ᱥᱚᱨᱮᱱ, ᱨᱮᱞᱣᱮ ᱨᱟᱦᱢᱟ᱾ ᱟᱹᱞᱤᱧ ᱜᱮ ᱨᱟᱢᱪᱚᱸᱫᱽᱨᱚ ᱥᱚᱨᱮᱱ᱾ ᱟᱹᱞᱤᱧᱟᱜ ᱵᱷᱚᱸᱡᱽ ᱫᱤᱥᱚᱢ ᱫᱚ ᱦᱩᱭᱩᱜ ᱠᱟᱱᱟ ᱟᱵᱚ ᱵᱮᱛᱱᱚᱴᱤ ᱡᱟᱯᱟᱜ ᱡᱩᱣᱟᱹᱲ ᱵᱷᱚᱸᱜᱟ᱾ ᱟᱨ ᱱᱟᱞᱦᱟ ᱛᱩᱢᱟᱹᱞ ᱫᱚ ᱱᱟᱦᱟᱜ ᱦᱩᱭᱩᱜ ᱠᱟᱱᱟ ᱟᱵᱚ ᱯᱟᱨᱟᱫᱤᱯ ᱥᱩᱨ ᱨᱟᱦᱟᱢᱟ ᱨᱮᱞᱣᱮ ᱨᱮ᱾ ᱟᱨ ᱟᱹᱞᱤᱧ ᱨᱮᱱ ᱦᱚᱸ ᱮᱨᱟ ᱩᱨᱩ ᱠᱚᱠᱚ ᱦᱮᱡ ᱟᱠᱟᱱ ᱜᱮ ᱛᱟᱹᱞᱤᱧᱟ᱾ ᱮᱨᱟ ᱦᱚᱸ ᱢᱤᱫᱴᱮᱱ ᱜᱮ ᱛᱟᱹᱞᱤᱧᱟ, ᱜᱤᱫᱽᱨᱟᱹ ᱵᱟᱨᱭᱟ ᱦᱟᱸᱜ ᱠᱤᱱ ᱦᱮᱡ ᱟᱠᱟᱱᱟ᱾ ᱟᱨ ᱢᱤᱫᱴᱮᱱ ᱜᱤᱫᱽᱨᱟᱹ ᱫᱚ ᱦᱟᱸᱜ ᱵᱟᱭ ᱦᱮᱡ ᱟᱠᱟᱱ ᱛᱟᱵᱚᱱᱟ, ᱟᱹᱰᱤ ᱫᱩᱠ ᱨᱮᱭᱟᱜ ᱠᱟᱛᱷᱟ᱾ ᱩᱱᱤ ᱦᱟᱸᱜ ᱟᱡᱟᱜ ᱵᱤᱱᱤᱰ ᱠᱚ ᱢᱮᱱᱟᱜ ᱠᱷᱟᱹᱛᱤᱨ ᱵᱟᱭ ᱦᱮᱡ ᱟᱠᱟᱱᱟ᱾ ᱛᱚ ᱢᱟ ᱫᱚ ᱛᱤᱸᱜᱩ ᱛᱟᱵᱚᱱ ᱯᱮ ᱡᱚᱛᱚ ᱦᱚᱲ᱾ ᱫᱟᱢᱳᱫᱚᱨ ᱢᱟᱹᱡᱷᱤ, ᱨᱮᱞᱣᱮ ᱯᱩᱨᱤ, ᱥᱟᱝᱠᱷᱚ ᱪᱚᱨᱚᱱ ᱢᱟᱨᱰᱤ, ᱱᱩᱠᱤᱱ ᱦᱚᱸ ᱟᱹᱰᱤ ᱧᱩᱛᱩᱢᱟᱱ ᱦᱚᱲ ᱠᱟᱱᱟ ᱠᱤᱱ, ᱢᱟᱹᱱᱟᱱ ᱜᱩᱱᱢᱟᱱ ᱜᱚᱢᱠᱮ ᱠᱟᱱᱟ ᱠᱤᱱ᱾ ᱞᱟᱹᱭ ᱥᱟᱰᱮ ᱫᱚ ᱱᱚᱣᱟ ᱠᱟᱱᱟ, ᱱᱩᱠᱤᱱ ᱫᱚ ᱱᱮᱥᱟᱜ ᱵᱤᱨ ᱥᱳᱲᱮ ᱡᱩᱢᱤᱫ ᱠᱷᱮᱨᱣᱟᱲ ᱯᱩᱨᱤ ᱨᱤᱱ ᱯᱟᱨᱥᱮᱛ ᱜᱚᱢᱠᱮ ᱠᱟᱱᱟ ᱠᱤᱱ, ᱢᱮᱱᱫᱚ ᱚᱱᱟ ᱡᱩᱢᱤᱫ ᱠᱷᱮᱨᱣᱟᱲ ᱯᱩᱨᱤ ᱵᱤᱨ ᱥᱳᱲᱮ ᱨᱤᱱᱤᱡ ᱯᱨᱮᱥᱤᱰᱮᱱᱴ ᱜᱚᱢᱠᱮ ᱠᱟᱱᱟ ᱠᱤᱱ᱾ ᱚᱱᱟᱛᱮ ᱢᱟ ᱟᱯᱮ ᱯᱟᱦᱴᱟ ᱠᱷᱚᱱ ᱛᱷᱟᱭᱚ ᱥᱟᱲᱟᱯ ᱠᱟᱛᱮ ᱥᱟᱨᱦᱟᱣ ᱠᱤᱱ ᱯᱮ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱟᱹᱰᱤ ᱨᱟᱹᱥᱠᱟᱹ ᱨᱮᱱᱟᱜ ᱠᱟᱛᱷᱟ, ᱡᱚᱛᱚ ᱦᱚᱲ ᱜᱮ ᱯᱟᱞᱮ ᱟᱹᱰᱤ ᱨᱟᱹᱥᱠᱟᱹ ᱜᱮᱵᱚ ᱵᱩᱡᱷᱟᱹᱣᱮᱫᱼᱟ᱾ ᱛᱚ ᱛᱮᱦᱮᱧ ᱢᱟ ᱡᱚᱛᱚ ᱦᱚᱲ ᱜᱮ ᱧᱮᱞᱮᱫ ᱢᱟ ᱟᱹᱰᱤ ᱢᱟᱱᱮ ᱥᱟᱡᱽ ᱵᱷᱚᱡᱽ ᱠᱟᱛᱮ ᱵᱚ ᱦᱮᱡ ᱟᱠᱟᱱᱟ᱾ ᱛᱚ ᱡᱚᱛᱚ ᱠᱷᱚᱱ ᱛᱟᱡᱩᱵ ᱠᱟᱛᱷᱟ ᱦᱩᱭᱩᱜ ᱠᱟᱱᱟ, ᱢᱟᱱᱮ ᱩᱱᱟᱹᱜ ᱥᱟᱡᱽ ᱵᱷᱚᱡᱽ ᱠᱟᱛᱮ ᱦᱮᱡ ᱟᱠᱟᱱ ᱨᱮᱦᱚᱸ ᱡᱮ ᱚᱠᱚᱭᱟᱜ ᱪᱮᱦᱨᱟ ᱚᱠᱚᱭ ᱥᱟᱶ ᱵᱟᱭ ᱢᱮᱥᱟᱜ᱾ ᱟᱨ ᱞᱟᱸᱫᱟ ᱦᱚᱸ ᱠᱚᱢᱚᱜ ᱠᱟᱱ ᱜᱮᱭᱟ᱾ ᱛᱮᱦᱮᱧ ᱫᱚ ᱟᱹᱰᱤ ᱞᱟᱸᱫᱟ ᱫᱤᱱ ᱠᱟᱱᱟ᱾ ᱡᱚᱛᱚ ᱫᱤᱱ ᱟᱯᱮ ᱚᱲᱟᱜ ᱨᱮ ᱡᱮᱢᱚᱱ ᱤᱥᱤᱱ ᱵᱟᱥᱟᱝ ᱠᱟᱛᱮ ᱯᱮ ᱮᱢᱟᱞᱮ ᱠᱟᱱᱟ, ᱡᱮ ᱢᱤᱫ ᱫᱤᱱ ᱜᱟᱱ ᱠᱟᱛᱮ ᱦᱚᱸ ᱵᱟᱨᱦᱮ ᱦᱚᱸ ᱵᱟᱯᱮ ᱚᱰᱚᱠᱚᱜ ᱠᱟᱱᱟ ᱪᱮ ᱵᱟᱞᱮ ᱤᱫᱤ ᱫᱟᱲᱮᱭᱟᱯᱮ ᱠᱟᱱᱟ, ᱚᱱᱟ ᱢᱮᱱᱛᱮ ᱛᱮᱦᱮᱧ ᱫᱚ ᱡᱚᱛᱚ ᱦᱚᱲ ᱢᱟᱱᱮ ᱵᱤᱨ ᱛᱮᱞᱮ ᱟᱹᱜᱩ ᱠᱮᱫ ᱯᱮᱭᱟ ᱡᱮ ᱵᱟᱨᱦᱮ ᱨᱮᱵᱚ ᱡᱚᱢ ᱧᱩᱭᱟ᱾ ᱚᱱᱟ ᱦᱤᱥᱟᱹᱵ ᱛᱮ ᱦᱩᱱᱟᱹᱝ ᱞᱟᱸᱫᱟ ᱫᱚ ᱦᱩᱱᱟᱹᱝ ᱵᱟᱹᱲᱛᱤ ᱜᱮ ᱞᱟᱹᱠᱛᱤᱜ ᱠᱟᱱᱟ᱾ ᱛᱚ ᱡᱚᱛᱚ ᱦᱚᱲ ᱢᱟ ᱧᱮᱞᱮᱫ ᱠᱚᱣᱟ ᱟᱹᱰᱤ ᱠᱷᱳᱞᱟ ᱠᱷᱩᱞᱤ ᱵᱟᱵᱚ ᱞᱟᱸᱫᱟᱭᱮᱫᱼᱟ᱾ ᱠᱤᱪᱷᱤ ᱯᱟᱞᱮ ᱰᱟᱭᱨᱮᱠᱴ ᱵᱤᱭᱩᱴᱤ ᱯᱟᱨᱞᱟᱨ ᱠᱷᱚᱱ ᱵᱚ ᱦᱮᱡ ᱟᱠᱟᱱᱟ᱾ ᱦᱮᱸ? ᱡᱟᱛᱮ ᱩᱱᱤ ᱦᱚᱸ ᱯᱟᱞᱮ ᱞᱟᱹᱭ ᱟᱠᱚ ᱠᱟ ᱵᱤᱭᱩᱴᱤ ᱯᱟᱨᱞᱟᱨ ᱵᱟᱞᱤ ᱡᱮ ᱡᱟᱹᱥᱛᱤ ᱡᱩᱫᱤ ᱞᱟᱸᱫᱟ ᱞᱮᱠᱷᱟᱱ ᱤᱧᱟᱹᱜ ᱫᱚ ᱜᱮᱨᱮᱱᱴᱤ ᱵᱟᱹᱱᱩᱜ᱾ ᱦᱮᱞᱳ, ᱟᱪᱪᱷᱟ, ᱟᱹᱞᱤᱧᱟᱜ ᱧᱩᱛᱩᱢ ᱦᱩᱭᱩᱜ ᱠᱟᱱᱟ ᱥᱟᱝᱠᱷᱚ ᱢᱟᱨᱰᱤ, ᱟᱹᱛᱩ ᱦᱩᱭᱩᱜ ᱠᱟᱱᱟ ᱢᱟᱛᱠᱚᱢᱰᱤ, ᱛᱤᱨᱤᱝ ᱵᱞᱚᱠ᱾ ᱟᱨ ᱟᱹᱞᱤᱧ ᱫᱚ ᱱᱚᱰᱮ ᱮᱥᱤᱥ ᱠᱚᱞᱮᱡᱽ ᱨᱮᱞᱤᱧ ᱠᱟᱹᱢᱤᱭᱟ᱾ ᱟᱨ ᱵᱟᱹᱦᱩ ᱛᱤᱠᱤᱱ ᱠᱤᱱ ᱦᱮᱡ ᱟᱠᱟᱱᱟ, ᱜᱤᱫᱽᱨᱟᱹ ᱵᱟᱨᱭᱟ ᱛᱟᱹᱞᱤᱧ, ᱵᱟᱨᱭᱟ, ᱢᱤᱫᱴᱤᱡ ᱢᱟᱨᱟᱝ ᱵᱮᱴᱟ ᱫᱚ ᱵᱟᱭ ᱦᱮᱡ ᱟᱠᱟᱱᱟ, ᱩᱱᱤ ᱵᱷᱩᱵᱽᱱᱮᱥᱚᱨ ᱨᱮ ᱢᱮᱱᱟᱭᱟ, ᱦᱩᱰᱤᱧᱤᱡ ᱟᱨ ᱵᱟᱹᱦᱩ ᱛᱤᱠᱤᱱ ᱠᱤᱱ ᱛᱤᱸᱜᱩ ᱧᱚᱜᱚᱜᱼᱟ᱾ Thank you. ᱢᱟᱹᱡᱷᱤ, ᱢᱚᱠᱨᱟ ᱢᱟᱹᱡᱷᱤ᱾ ᱦᱮᱡ ᱥᱮᱴᱮᱨ ᱟᱠᱟᱱ ᱥᱟᱱᱟᱢ ᱜᱩᱱᱢᱟᱱ ᱥᱟᱱᱟᱢ ᱠᱚᱜᱮ ᱤᱧᱟᱹᱜ ᱞᱟᱥᱟᱬᱦᱮᱫ ᱜᱚᱰ ᱡᱚᱦᱟᱨ᱾ ᱤᱧ ᱜᱮ ᱵᱟᱹᱵᱩᱨᱟᱭ, ᱯᱟᱹᱦᱤᱞ ᱥᱮᱫᱟᱭ ᱦᱟᱲᱟᱢ ᱢᱚᱠᱨᱟ᱾ ᱟᱨ ᱤᱧ ᱦᱚᱸ ᱱᱟᱜ ᱥᱩᱢᱩᱝ ᱩᱛᱟᱹᱨ ᱜᱮ ᱛᱤᱧᱟ ᱮᱨᱟ ᱫᱚ᱾ ᱪᱷᱩᱴᱟᱹᱣ ᱫᱚ ᱟᱹᱰᱤ ᱠᱩᱨᱩᱢᱩᱴᱩᱧ ᱪᱷᱩᱴᱟᱹᱣ ᱞᱮᱱᱟ, ᱛᱚᱵᱮ ᱵᱟᱝ ᱜᱟᱯᱟᱱ ᱠᱟᱱᱟ᱾ ᱟᱨ ᱥᱮᱴᱮᱨ ᱨᱮ ᱢᱮᱱᱟᱜ ᱟᱠᱟᱫ ᱠᱤᱱᱟ ᱱᱟᱦᱟᱜ ᱯᱟᱞᱮᱱ᱾ ᱵᱟᱹᱠᱤᱱ ᱨᱚᱲ ᱦᱚᱪᱚ ᱟᱹᱞᱤᱧ ᱠᱟᱱᱟ ᱚᱱᱟ ᱦᱚᱸ ᱯᱟᱞᱮ᱾ ᱢᱟ ᱜᱚ, ᱚᱱᱛᱮ ᱨᱮ ᱛᱤᱸᱜᱩ ᱧᱚᱜᱚᱜ ᱵᱤᱱ᱾ ᱵᱤᱴᱤ ᱛᱤᱧ ᱱᱟᱣᱟ ᱯᱟᱦᱴᱟ ᱨᱮ ᱱᱟᱦᱟᱜ ᱞᱮᱸᱜᱟ ᱛᱟᱨᱮᱱ, ᱜᱚᱲᱚ ᱛᱟᱨᱮᱱ ᱫᱚ᱾ ᱟᱫᱚ ᱡᱟᱹᱥᱛᱤ ᱵᱟᱹᱧ ᱢᱟᱲᱟᱝᱟ, ᱱᱚᱰᱮ ᱜᱤᱧ ᱢᱩᱪᱟᱹᱫ ᱠᱟᱜᱼᱟ᱾ ᱟᱹᱛᱩ ᱛᱤᱧ ᱫᱚ ᱨᱚᱢᱚᱡᱽ ᱱᱚᱲᱜᱚᱡᱟ, ᱥᱚᱫᱚᱨ ᱵᱷᱚᱸᱡᱽ ᱵᱟᱹᱨᱯᱟᱫᱟ᱾ ᱟᱨ ᱱᱚᱛᱮ ᱫᱚ ᱞᱟᱡ ᱡᱟᱞᱟ ᱛᱮᱜᱮ ᱱᱟᱦᱟᱜ ᱤᱧ ᱠᱩᱨᱩᱢᱩᱴᱩᱧ ᱪᱷᱩᱴᱟᱹᱣ ᱟᱠᱟᱱᱟ᱾ ᱢᱟ ᱫᱚᱦᱲᱟ ᱛᱮ ᱥᱟᱱᱟᱢ ᱠᱚᱜᱮ ᱟᱭᱢᱟ ᱥᱟᱨᱦᱟᱣ ᱥᱟᱶᱛᱮ ᱜᱚᱰ ᱡᱚᱦᱟᱨ᱾ ᱟᱭᱢᱟ ᱥᱟᱨᱦᱟᱣ᱾ ᱟᱹᱰᱤ ᱠᱷᱟᱴᱚ ᱢᱟᱪᱷᱟ ᱫᱷᱟᱨᱟᱛᱮ, ᱱᱟᱯᱟᱭ ᱥᱟᱺᱦᱤᱡ ᱛᱮ ᱠᱷᱟᱴᱚ ᱢᱟᱪᱷᱟ ᱫᱷᱟᱨᱟᱛᱮ᱾ ᱥᱟᱱᱟᱢ ᱠᱚᱜᱮ ᱡᱚᱦᱟᱨ᱾ ᱟᱹᱞᱤᱧ ᱜᱮ ᱨᱚᱥᱤᱠ ᱪᱟᱸᱫᱽ ᱠᱤᱥᱠᱩ, ᱱᱟᱞᱦᱟ ᱫᱚ DAG office, ᱡᱟᱦᱟᱸ ᱠᱤ ᱦᱮᱰ ᱚᱯᱷᱤᱥ ᱵᱷᱩᱵᱚᱱᱮᱥᱚᱨ ᱨᱮ ᱢᱮᱱᱟᱜᱼᱟ, AG office ᱧᱩᱛᱩᱢ ᱛᱮ᱾ ᱛᱚ ᱟᱞᱮ ᱨᱤᱱ ᱦᱚᱸ ᱮᱨᱟ ᱩᱨᱩ ᱠᱚ, ᱜᱤᱫᱽᱨᱟᱹ ᱯᱤᱫᱽᱨᱟᱹ ᱠᱚᱠᱚ ᱦᱮᱡ ᱟᱠᱟᱱᱟ᱾ ᱛᱚ ᱠᱟᱹᱴᱤᱡ ᱱᱮᱦᱚᱨ ᱧᱚᱜ ᱠᱚᱣᱟᱞᱤᱧ, ᱛᱤᱸᱜᱩ ᱧᱚᱜᱚᱜ ᱛᱟᱵᱚᱱ ᱯᱮ ᱚᱸᱰᱮ᱾ ᱟᱨ ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ, ᱠᱟᱨᱚᱱ ᱡᱟᱦᱟᱸ ᱛᱤᱥᱚᱜ ᱟᱵᱚᱣᱟᱜ ᱡᱩᱫᱤ ᱦᱟᱴ ᱵᱟᱡᱟᱨ ᱠᱚᱨᱮ, ᱡᱟᱛᱨᱟ ᱯᱟᱛᱟ ᱠᱚᱨᱮ ᱵᱚ ᱧᱟᱯᱟᱢᱟ, ᱟᱹᱭ ᱢᱮᱱᱛᱮ ᱢᱟ ᱚᱠᱚᱭ ᱦᱚᱸ ᱵᱟᱵᱚᱱ ᱢᱮᱱ ᱦᱚᱦᱚ ᱟᱠᱚᱣᱟ᱾ ᱛᱚ ᱡᱟᱦᱟᱸ ᱜᱮ ᱢᱤᱫᱴᱟᱝ ᱥᱟᱹᱜᱟᱹᱭ, ᱪᱮᱞᱮ ᱜᱚ, ᱚᱠᱟ ᱥᱮᱱ ᱵᱤᱱ ᱦᱮᱡ ᱟᱠᱟᱱᱟ, ᱪᱮᱫ ᱞᱮᱠᱟ ᱢᱮᱱᱟᱜ ᱵᱤᱱᱟ, ᱮᱨᱟ ᱩᱨᱩ ᱠᱚ ᱪᱮᱫ ᱞᱮᱠᱟ ᱢᱮᱱᱟᱜ ᱵᱤᱱᱟ, ᱚᱱᱟ ᱠᱚᱜᱮ ᱦᱩᱭᱩᱜ ᱠᱟᱱᱟ ᱥᱤᱵᱤᱞ᱾ ᱵᱟᱠᱷᱟᱱ ᱫᱤᱱ ᱦᱤᱞᱳᱜ ᱜᱮ ᱚᱲᱟᱜ ᱨᱮᱢᱟ ᱡᱤᱞ ᱫᱟᱠᱟ ᱵᱚ ᱡᱚᱢᱮᱫ ᱜᱮᱭᱟ, ᱱᱚᱰᱮ ᱦᱚᱸ ᱥᱮᱭ ᱚᱱᱟ ᱡᱤᱞ ᱫᱟᱠᱟ ᱜᱮ ᱢᱮᱱᱟᱜᱼᱟ, ᱠᱤᱱᱛᱩ ᱱᱚᱣᱟ ᱜᱮ ᱟᱹᱰᱤ ᱢᱟᱨᱟᱝ ᱡᱤᱱᱤᱥ ᱠᱟᱱᱟ᱾ ᱟᱹᱰᱤ ᱟᱹᱰᱤ ᱥᱟᱨᱦᱟᱣ ᱚᱱᱩᱯ ᱵᱟᱹᱵᱩ, ᱟᱹᱰᱤ ᱟᱹᱰᱤ ᱥᱟᱨᱦᱟᱣ ᱡᱩᱢᱤᱫ ᱠᱷᱮᱨᱣᱟᱲ ᱯᱩᱨᱤ᱾ ᱟᱭᱢᱟ ᱥᱟᱨᱦᱟᱣ᱾ ᱱᱤᱭᱟᱹ ᱛᱟᱭᱚᱢ ᱞᱚᱠᱷᱢᱤ ᱢᱩᱨᱢᱩ, ᱞᱚᱠᱷᱢᱤ ᱢᱩᱨᱢᱩ᱾ ᱟᱭᱢᱟ ᱥᱟᱨᱦᱟᱣ᱾ ᱟᱫᱚ ᱱᱚᱰᱮᱧ ᱞᱟᱹᱭ ᱛᱚᱨᱟ ᱧᱚᱜᱟ, ᱫᱚ ᱱᱚᱣᱟ ᱠᱟᱱᱟ, ᱪᱟᱞᱟᱣᱮᱱ ᱠᱚᱨᱳᱱᱟ ᱨᱮ ᱱᱩᱠᱤᱱ ᱨᱤᱱ ᱡᱤᱛᱟᱹ ᱛᱤᱠᱤᱱ ᱫᱚᱠᱤᱱ ᱵᱚᱸᱜᱟ ᱛᱟᱞᱟ ᱟᱠᱟᱱᱟ᱾ ᱚᱱᱟᱛᱮ ᱟᱹᱞᱤᱧ ᱦᱚᱸ ᱡᱩᱢᱤᱫ ᱠᱷᱮᱨᱣᱟᱲ ᱯᱩᱨᱤ ᱯᱟᱦᱴᱟ ᱠᱷᱚᱱ ᱫᱩᱠ ᱞᱤᱧ ᱥᱚᱫᱚᱨ ᱠᱮᱜᱼᱟ᱾ ᱤᱱᱟᱹ ᱛᱟᱭᱚᱢ ᱥᱮᱨᱟᱞ ᱴᱩᱰᱩ᱾ ᱥᱟᱱᱟᱢ ᱠᱚᱜᱮ ᱦᱩᱰᱤᱧ ᱢᱟᱨᱟᱝ ᱡᱚᱛᱚ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱥᱮᱨᱟᱞ ᱴᱩᱰᱩ, ᱨᱮᱞ ᱨᱮᱞᱤᱧ ᱠᱟᱹᱢᱤᱭᱟ᱾ ᱫᱤᱥᱚᱢ ᱛᱟᱵᱚᱱ ᱫᱚ ᱟᱹᱛᱩ ᱵᱤᱨᱤᱯᱟᱲ, ᱯᱳᱥᱴ ᱠᱚᱱᱴᱟᱯᱟᱲ, ᱵᱷᱚᱸᱡᱽ ᱨᱮᱜᱮ᱾ ᱟᱨ ᱟᱹᱞᱤᱧ ᱮᱨᱟ ᱠᱤᱱ ᱦᱮᱡ ᱟᱠᱟᱱᱟ, ᱢᱤᱫᱴᱟᱝ ᱠᱩᱲᱤ ᱜᱤᱫᱽᱨᱟᱹ ᱟᱨ ᱢᱟᱨᱟᱝ ᱠᱤᱱ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱵᱟᱹᱠᱤᱱ ᱦᱮᱡ ᱟᱠᱟᱱᱟ᱾ ᱢᱟ ᱛᱤᱸᱜᱩ ᱧᱚᱜᱚᱜ ᱵᱤᱱ᱾ ᱦᱮᱸ, ᱥᱟᱱᱟᱢ ᱠᱚᱧ ᱱᱮᱦᱚᱨ ᱯᱮᱭᱟ, ᱛᱷᱟᱭᱚ ᱫᱚ ᱟᱞᱚᱯᱮ ᱠᱚᱢ ᱛᱟᱵᱚᱱᱟ᱾ ᱱᱚᱝᱠᱟ ᱜᱮ ᱩᱯᱨᱩᱢ ᱛᱟᱦᱮᱱ ᱛᱟᱵᱚᱱ ᱢᱟ ᱵᱚᱪᱷᱚᱨ᱾ ᱱᱚᱣᱟ ᱫᱚ ᱱᱟᱣᱟ ᱥᱮᱨᱢᱟ, ᱱᱟᱣᱟ ᱥᱟᱠᱟᱢ, ᱦᱚᱲ ᱜᱮ ᱨᱟᱹᱥᱠᱟᱹ ᱜᱮ ᱛᱟᱦᱮᱱ ᱛᱟᱵᱚᱱ ᱢᱟ᱾ ᱟᱭᱢᱟ ᱥᱟᱨᱦᱟᱣ᱾ ᱱᱤᱭᱟᱹ ᱛᱟᱭᱚᱢ ᱯᱚᱧᱪᱟᱱᱚᱱ ᱢᱩᱨᱢᱩ᱾ ᱢᱟᱨᱟᱝ ᱵᱩᱨᱩ ᱡᱚᱦᱟᱨ ᱜᱮ, ᱟᱨ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱚᱧᱪᱟᱱᱚᱱ ᱢᱩᱨᱢᱩ, ᱰᱤᱥᱴᱨᱤᱠᱴ ᱠᱮᱱᱫᱩᱡᱷᱚᱨ, ᱥᱚᱫᱚᱨ ᱵᱞᱚᱠ, ᱴᱚᱞᱟ ᱧᱩᱛᱩᱢ ᱫᱚ ᱨᱟᱹᱭᱥᱚ ᱨᱟᱡᱽᱵᱚᱱ᱾ ᱟᱹᱞᱤᱧ ᱫᱚ ᱱᱚᱣᱟ ᱰᱤᱥᱴᱨᱤᱠᱴ ᱯᱷᱤᱥᱟᱨᱤ ᱚᱯᱷᱤᱥ ᱨᱮ ᱯᱷᱤᱥᱟᱨᱤ ᱪᱟᱹᱠᱨᱤ ᱞᱤᱧ ᱠᱟᱹᱢᱤ ᱠᱟᱱᱟ᱾ ᱟᱨ ᱟᱹᱞᱤᱧᱤᱡ ᱵᱟᱹᱦᱩ ᱥᱟᱶᱛᱮ ᱟᱹᱠᱤᱱᱤᱡ ᱵᱟᱹᱦᱩ ᱢᱟᱹᱭ ᱛᱟᱹᱠᱤᱱ ᱠᱤᱱ ᱦᱮᱡ ᱟᱠᱟᱱᱟ᱾ ᱡᱚᱦᱟᱨ ᱜᱮ ᱥᱟᱱᱟᱢ ᱠᱚ ᱟᱨ ᱫᱚᱦᱲᱟ ᱛᱮ᱾ ᱦᱟᱹᱠᱩ ᱠᱤᱱ ᱪᱟᱥᱮᱫ ᱠᱚᱣᱟ᱾ ᱟᱫᱚ ᱡᱟᱦᱟᱸᱭ ᱠᱚ ᱢᱚᱴᱟ ᱢᱚᱴᱟ ᱦᱟᱹᱠᱩ ᱠᱚ ᱡᱚᱢ ᱥᱟᱱᱟ ᱯᱮ ᱛᱟᱵᱚᱱᱟ, ᱱᱩᱠᱤᱱ ᱜᱚᱢᱠᱮ ᱥᱟᱞᱟᱜ ᱯᱮ ᱥᱟᱹᱜᱟᱹᱭ ᱯᱮ ᱛᱚᱯᱚᱞᱟ᱾ ᱟᱭᱢᱟ ᱥᱟᱨᱦᱟᱣ᱾ ᱱᱤᱭᱟᱹ ᱛᱟᱭᱚᱢ ᱯᱷᱩᱫᱟᱹᱱ ᱥᱚᱨᱮᱱ᱾ ᱯᱷᱩᱫᱟᱹᱱ ᱥᱚᱨᱮᱱ᱾ ᱡᱚᱦᱟᱨ, ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱦᱩᱭᱩᱜ ᱠᱟᱱᱟ ᱯᱷᱩᱫᱟᱹᱱ ᱥᱚᱨᱮᱱ᱾ ᱟᱹᱞᱤᱧ ᱫᱚ ᱠᱟᱹᱴᱤᱡ ᱨᱮᱞ ᱜᱟᱹᱰᱤ ᱨᱮ ᱠᱟᱹᱴᱤᱡ ᱞᱤᱧ ᱡᱷᱟᱢᱯᱟ ᱧᱚᱜ ᱟᱠᱟᱱᱟ᱾ ᱟᱨ ᱟᱹᱞᱤᱧ ᱨᱮᱱ ᱮᱨᱟ, ᱟᱹᱞᱤᱧ ᱢᱟᱨᱟᱝ ᱵᱤᱴᱤ ᱟᱨ ᱵᱷᱟᱹᱬᱡᱤ ᱜᱤᱫᱽᱨᱟᱹ ᱠᱚ ᱦᱮᱡ ᱟᱠᱟᱱᱟ, ᱠᱟᱹᱴᱤᱡ ᱛᱤᱸᱜᱩ ᱢᱟ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ ᱜᱮ᱾ ᱟᱭᱢᱟ ᱥᱟᱨᱦᱟᱣ᱾ ᱫᱟᱥᱨᱚᱛᱷᱤ ᱢᱩᱨᱢᱩ, ᱨᱮᱞᱣᱮ ᱯᱩᱨᱤ᱾ ᱤᱱᱟᱹ ᱛᱟᱭᱚᱢ ᱵᱤᱥᱣᱚᱡᱤᱛ ᱪᱟᱴᱟᱨ, ᱰᱤᱟᱭᱡᱤ᱾ ᱥᱟᱱᱟᱢ ᱠᱚ ᱡᱚᱛᱚ ᱡᱚᱦᱟᱨ ᱜᱮ᱾ ᱟᱹᱞᱤᱧ ᱵᱤᱥᱣᱚᱡᱤᱛ ᱪᱟᱴᱟᱨ, ᱰᱤᱟᱭᱡᱤ ᱚᱯᱷᱤᱥ ᱨᱮᱞᱤᱧ ᱠᱟᱹᱢᱤ ᱠᱟᱱᱟ᱾ ᱜᱤᱫᱽᱨᱟᱹ ᱠᱤᱱ ᱟᱵᱚ ᱵᱟᱹᱦᱩ ᱠᱚ ᱜᱚᱴᱟ ᱠᱚ ᱠᱟᱹᱴᱤᱡ ᱪᱩᱞᱩᱝ ᱛᱤᱸᱜᱩ ᱧᱚᱜ ᱯᱮ᱾ ᱟᱹᱛᱩ ᱫᱚ ᱟᱹᱞᱤᱧ ᱵᱷᱚᱸᱡᱽᱵᱮᱲᱟ, ᱨᱟᱹᱣᱨᱟᱹ ᱵᱞᱚᱠ ᱨᱮᱱᱟᱜ ᱢᱚᱭᱩᱨᱵᱷᱚᱸᱡᱽ᱾ ᱮᱱᱟᱝ ᱜᱮ᱾ ᱟᱭᱢᱟ ᱥᱟᱨᱦᱟᱣ᱾ ᱤᱱᱟᱹ ᱛᱟᱭᱚᱢ ᱩᱠᱤᱞ ᱪᱚᱱᱫᱨᱚ ᱵᱟᱜᱟᱞ, ᱩᱠᱤᱞ ᱪᱚᱱᱫᱨᱚ ᱵᱟᱜᱟᱞ, ᱨᱮᱞᱣᱮ ᱯᱩᱨᱤ᱾ ᱧᱩᱛᱩᱢ ᱫᱚ ᱩᱠᱤᱞ ᱪᱚᱱᱫᱨᱚ ᱵᱟᱜᱟᱞ, ᱨᱮᱞᱣᱮ ᱯᱩᱨᱤ ᱨᱮᱞᱤᱧ ᱪᱟᱹᱠᱨᱤᱭᱟ᱾ ᱟᱨ ᱟᱹᱛᱩ ᱫᱤᱥᱚᱢ ᱫᱚ ᱵᱷᱚᱸᱡᱽ ᱫᱤᱥᱚᱢ ᱜᱮ, ᱠᱷᱩᱱᱴᱟ ᱵᱞᱚᱠ, ᱫᱷᱩᱯᱩᱱ ᱯᱟᱞᱟᱵᱚᱱᱤ᱾ ᱟᱨ ᱜᱤᱫᱽᱨᱟᱹ ᱯᱤᱫᱽᱨᱟᱹ ᱠᱚ ᱡᱚᱛᱚ ᱦᱮᱡ ᱟᱠᱟᱱᱟ ᱠᱚ, ᱵᱟᱹᱦᱩ ᱠᱚ᱾ ᱢᱟᱡᱷᱮ ᱠᱟᱹᱴᱤᱡ ᱧᱩᱛᱩᱢ, ᱱᱟᱛᱮ ᱵᱟᱹᱵᱩ ᱠᱚᱲᱟ ᱢᱮᱱᱟᱭ ᱛᱟᱵᱚᱱᱟ᱾ ᱩᱱᱤ ᱫᱚ ᱵᱟᱹᱵᱩ ᱠᱚᱲᱟ, ᱜᱤᱫᱽᱨᱟᱹ ᱠᱚ ᱡᱚᱛᱚ᱾ ᱫᱷᱚᱱᱩᱨᱟᱢ ᱢᱩᱨᱢᱩ, ᱨᱮᱵᱷᱮᱱᱤᱭᱩ ᱜᱚᱯ᱾ ᱥᱟᱱᱟᱢ ᱠᱚᱜᱮ ᱡᱚᱦᱟᱨ᱾ ᱱᱚᱣᱟ ᱡᱩᱢᱤᱫ ᱠᱷᱮᱨᱣᱟᱲ ᱨᱮᱱ ᱡᱟᱦᱟᱸ ᱜᱮ ᱟᱭᱳ ᱵᱟᱵᱟ, ᱵᱚᱭᱦᱟ ᱢᱤᱥᱤ, ᱫᱟᱹᱭ ᱠᱚ, ᱫᱟᱫᱟ ᱠᱚ, ᱡᱷᱚᱛᱚ ᱠᱚ, ᱦᱩᱰᱤᱧ ᱠᱚᱦᱚᱸ, ᱟᱹᱞᱤᱧ ᱫᱚ ᱦᱩᱭᱩᱜ ᱠᱟᱱᱟᱞᱤᱧ ᱫᱷᱚᱱᱩᱨᱟᱢ ᱢᱩᱨᱢᱩ, ᱟᱹᱛᱩ ᱩᱫᱽᱲᱟ ᱵᱞᱚᱠ ᱥᱤᱝᱜᱟᱨᱤᱭᱟᱹ, ᱟᱨ ᱟᱹᱞᱤᱧ ᱫᱚ ᱨᱮᱵᱷᱮᱱᱤᱭᱩ ᱰᱤᱯᱟᱨᱴᱢᱮᱱᱴ ᱜᱚᱯ ᱨᱮ ᱢᱮᱱᱟᱜ ᱞᱤᱧᱟ᱾ ᱟᱨ ᱟᱹᱞᱤᱧ ᱨᱮᱱ ᱦᱮᱱᱟᱜ ᱠᱤᱱᱟ ᱮᱨᱟ ᱜᱩᱨᱩ, ᱦᱟᱱᱛᱮ ᱨᱮ ᱵᱟᱹᱵᱩ ᱢᱤᱫᱴᱟᱝ, ᱢᱟᱱᱟᱜ ᱛᱤᱸᱜᱩ ᱧᱚᱜ ᱢᱮ᱾ ᱟᱨ ᱱᱚᱛᱮ ᱨᱮ ᱵᱟᱹᱵᱩ ᱦᱮᱱᱟᱭᱟ, ᱦᱟᱱᱮ ᱦᱟᱸᱰᱮ᱾ ᱡᱚᱦᱟᱨ ᱜᱮ ᱥᱟᱱᱟᱢ ᱠᱚᱜᱮ᱾ ᱟᱭᱢᱟ, ᱟᱪᱪᱷᱟ, ᱞᱟᱹᱭ ᱥᱟᱰᱮ, ᱛᱷᱟᱭᱚ ᱠᱟᱹᱴᱤᱡ ᱠᱩᱲᱤ ᱯᱟᱦᱴᱟ ᱠᱷᱚᱱᱟᱜ ᱠᱚᱢᱚᱜ ᱠᱟᱱᱟ᱾ ᱠᱩᱲᱤ ᱠᱚ ᱯᱟᱦᱴᱟ ᱠᱷᱚᱱ ᱛᱷᱟᱭᱚ ᱠᱟᱹᱴᱤᱡ ᱠᱚᱢᱚᱜ ᱠᱟᱱᱟ, ᱪᱮᱫᱟᱜ ᱥᱮ ᱛᱷᱟᱭᱚ ᱫᱚ ᱥᱟᱲᱟᱯ ᱥᱟᱲᱟᱯ ᱞᱟᱹᱠᱛᱤ ᱠᱟᱱᱟ᱾ ᱱᱤᱛᱚᱝ ᱵᱤᱴᱤ ᱦᱟᱸᱥᱫᱟ, ᱵᱤᱴᱤ ᱦᱟᱸᱥᱫᱟ, ᱨᱮᱞᱣᱮ ᱯᱩᱨᱤ, ᱵᱤᱴᱤ ᱦᱟᱸᱥᱫᱟ, ᱨᱮᱞᱣᱮ ᱯᱩᱨᱤ, ᱞᱚᱱᱰᱚᱱ ᱢᱩᱨᱢᱩ, ᱨᱮᱞᱣᱮ ᱯᱩᱨᱤ᱾ ᱥᱟᱱᱟᱢ ᱠᱚᱜᱮ ᱡᱚᱦᱟᱨ᱾ ᱞᱚᱱᱰᱚᱱ ᱠᱩᱢᱟᱨ ᱢᱩᱨᱢᱩ ᱤᱧᱟᱹᱜ ᱧᱩᱛᱩᱢ᱾ ᱟᱨ ᱱᱚᱣᱟ ᱢᱚᱭᱩᱨᱵᱷᱚᱸᱡᱽ ᱟᱹᱛᱩ ᱨᱤᱱ ᱫᱚ, ᱟᱨ ᱨᱮᱞᱣᱮ ᱯᱩᱨᱤ ᱨᱮ ᱢᱤᱱᱟᱹᱧᱟ᱾ ᱟᱭᱢᱟ ᱥᱟᱨᱦᱟᱣ᱾ ᱟᱫᱚ ᱱᱚᱰᱮ ᱢᱤᱫ ᱠᱟᱛᱷᱟᱧ ᱞᱟᱹᱭ ᱛᱟᱨᱟᱭᱟ, ᱟᱨ ᱱᱩᱭ ᱞᱚᱱᱰᱚᱱ ᱢᱩᱨᱢᱩ ᱫᱚ ᱱᱟᱦᱟᱜ ᱰᱟᱺᱜᱩᱣᱟᱹ ᱜᱮ ᱛᱟᱵᱚᱱᱟ᱾ ᱟᱫᱚ ᱚᱱᱟ ᱤᱧᱟᱹᱜ ᱢᱮᱱ ᱫᱚ, ᱰᱟᱺᱜᱩᱣᱟᱹ ᱠᱚᱲᱟ ᱨᱮᱫᱚ ᱟᱹᱰᱤ ᱦᱚᱲᱟᱜ ᱟᱸᱥ ᱛᱟᱦᱮᱱᱟ᱾ ᱢᱟ ᱮᱱᱠᱷᱟᱱ ᱱᱚᱰᱮ ᱜᱮ ᱧᱮᱯᱮᱞ ᱧᱟᱯᱟᱢ᱾ ᱟᱭᱢᱟ ᱥᱟᱨᱦᱟᱣ᱾ ᱱᱤᱭᱟᱹ ᱛᱟᱭᱚᱢ ᱨᱟᱢ ᱱᱟᱭᱮᱠ, ᱨᱟᱢᱚ ᱱᱟᱭᱮᱠ, ᱨᱮᱞᱣᱮ ᱯᱩᱨᱤ᱾ ᱥᱟᱱᱟᱢ ᱠᱚᱜᱮ ᱡᱚᱦᱟᱨ ᱜᱮ᱾ ᱟᱹᱞᱤᱧ ᱫᱚ ᱞᱟᱲᱠᱟ ᱠᱟᱱᱟᱞᱤᱧ, ᱮᱨᱤᱭᱟ ᱨᱟᱢᱟ ᱱᱟᱭᱮᱠ, ᱢᱚᱭᱩᱨᱵᱷᱚᱸᱡᱽ, ᱵᱟᱫᱟᱢᱯᱟᱲ, ᱯᱩᱨᱤ ᱨᱮ ᱨᱮᱞᱣᱮ ᱞᱤᱧ ᱪᱟᱹᱠᱨᱤ ᱠᱟᱱᱟ᱾ ᱢᱟᱭ ᱯᱟᱨᱴᱱᱟᱨ, ᱞᱟᱲᱠᱟ᱾ ᱛᱤᱸᱜᱩᱱ ᱢᱮ᱾ ᱩᱱᱤ ᱫᱚ ᱤᱧ ᱯᱟᱨᱴᱱᱟᱨ ᱠᱟᱱᱟᱭ, ᱧᱮᱞ ᱠᱟᱭ ᱯᱮ, ᱩᱱᱤ ᱫᱚ ᱢᱟᱹᱭ ᱠᱩᱲᱤ ᱫᱚ ᱤᱧ ᱡᱤᱦᱟᱹᱨᱤ ᱠᱟᱱᱟᱭ᱾ ᱟᱨ ᱵᱟᱹᱵᱩ ᱠᱚᱲᱟ ᱡᱟᱵᱮᱥ ᱱᱟᱭᱮᱠ ᱚᱠᱟᱭᱮᱱ ᱪᱚ? ᱟᱫ ᱮᱱᱟᱭ ᱪᱮ ᱚᱠᱟᱭᱮᱱᱟᱭ ᱤᱫᱩ? ᱡᱟᱵᱮᱥ᱾ ᱚ ᱦᱚ᱾ ᱟᱞᱮ ᱢᱟᱹᱭ ᱫᱚ ᱰᱟᱴᱟ ᱚᱯᱟᱨᱮᱥᱚᱱ ᱟᱠᱟᱱᱟ ᱛᱚ, ᱚᱱᱟᱛᱮ ᱵᱟᱭ ᱦᱮᱡ ᱟᱠᱟᱱᱟ᱾ ᱟᱭᱢᱟ ᱥᱟᱨᱦᱟᱣ᱾ ᱱᱤᱭᱟᱹ ᱛᱟᱭᱚᱢ ᱟᱡᱟᱫ ᱢᱩᱨᱢᱩ, ᱟᱡᱟᱫ ᱢᱩᱨᱢᱩ, ᱨᱮᱞᱣᱮ ᱯᱩᱨᱤ᱾ ᱱᱤᱭᱟᱹ ᱛᱟᱭᱚᱢ ᱫᱩᱞᱟᱹᱨᱤ ᱦᱟᱸᱥᱫᱟ, ᱯᱩᱞᱤᱥ ᱯᱩᱨᱤ᱾ ᱫᱩᱞᱟᱹᱨᱤ ᱦᱟᱸᱥᱫᱟ, ᱫᱩᱞᱟᱹᱨᱤ ᱦᱟᱸᱥᱫᱟ᱾ ᱥᱩᱱᱤᱞ ᱠᱩᱢᱟᱨ ᱦᱟᱸᱥᱫᱟ, ᱥᱩᱱᱤᱞ ᱠᱩᱢᱟᱨ ᱦᱟᱸᱥᱫᱟ᱾ ᱟᱨ ᱱᱩᱠᱤᱱ ᱫᱚ DH ᱨᱮᱠᱤᱱ ᱠᱟᱹᱢᱤ ᱧᱚᱜᱟ᱾ ᱥᱩᱱᱤᱞ ᱦᱟᱸᱥᱫᱟ᱾ ᱡᱟᱦᱟᱸᱭ ᱠᱚᱲᱟ ᱵᱚᱭᱦᱟ ᱠᱚ ᱵᱟᱦᱨᱮ ᱢᱮᱱᱟᱜ ᱯᱮ ᱛᱟᱵᱚᱱ ᱠᱷᱟᱱ, ᱦᱟᱸᱰᱮ ᱱᱟᱰᱮ ᱟᱞᱚᱯᱮ ᱛᱤᱸᱜᱩᱱ ᱛᱟᱵᱚᱱᱟ, ᱢᱟ ᱱᱚᱰᱮ ᱵᱷᱤᱛᱤᱨ ᱥᱮᱱ ᱦᱤᱡᱩᱜ ᱛᱟᱵᱚᱱ ᱯᱮ᱾ ᱤᱱᱟᱹ ᱛᱟᱭᱚᱢ ᱤᱥᱥᱚᱨ ᱪᱚᱱᱫᱨᱚ ᱦᱮᱢᱵᱨᱚᱢ, ᱨᱮᱞᱣᱮ ᱯᱩᱨᱤ᱾ ᱜᱚᱢᱠᱮ ᱤᱥᱥᱚᱨ ᱪᱚᱱᱫᱨᱚ ᱦᱮᱢᱵᱨᱚᱢ, ᱨᱮᱞᱣᱮ ᱯᱩᱨᱤ᱾ ᱵᱟᱵᱩᱞᱤ ᱰᱟᱝᱞᱤ, ᱵᱟᱵᱩᱞᱤ ᱰᱟᱝᱞᱤ, ᱨᱮᱞᱣᱮ ᱯᱩᱨᱤ᱾ ᱱᱤᱭᱟᱹ ᱛᱟᱭᱚᱢ ᱢᱚᱫᱚᱱᱞᱟᱞ ᱢᱟᱹᱡᱷᱤ, ᱨᱮᱞᱣᱮ ᱯᱩᱨᱤ᱾ ᱦᱮᱞᱳ, ᱛᱤᱨᱞᱟᱹ ᱢᱟᱨᱟᱝ ᱵᱩᱨᱩ᱾ ᱦᱮᱸ, ᱤᱧ ᱯᱟᱦᱴᱟ ᱠᱷᱚᱡ ᱥᱮᱬᱟ ᱠᱩᱱ ᱫᱚ ᱟᱹᱰᱤ ᱟᱹᱰᱤ ᱡᱚᱦᱟᱨ ᱟᱨ ᱠᱟᱹᱴᱤᱡ ᱠᱩᱱ ᱫᱚ ᱟᱹᱰᱤ ᱪᱩᱢᱟᱹᱱᱟ ᱥᱮ ᱫᱩᱞᱟᱹᱲ᱾ ᱤᱧ ᱫᱚ ᱯᱩᱨᱤ ᱨᱤᱱᱤᱡ, ᱢᱟᱱᱮ, ᱚᱠᱟ ᱢᱮᱱᱟᱜᱼᱟ, ᱮᱥᱤᱥᱴᱮᱱᱴ ᱥᱮᱠᱨᱮᱴᱟᱨᱤ, ᱚᱱᱟ ᱥᱟᱶᱛᱮ ᱱᱚᱰᱮᱱᱤᱡ ᱠᱳᱚᱨᱰᱤᱱᱮᱴᱚᱨ᱾ ᱟᱨ ᱤᱧ ᱨᱤᱱ ᱯᱷᱮᱢᱤᱞᱤ ᱫᱚ ᱱᱤᱭᱟᱹ ᱡᱚᱠᱷᱟ ᱫᱚ ᱵᱟᱠᱚ ᱢᱮᱥᱟ ᱫᱟᱲᱮ ᱠᱟᱣᱟ᱾ ᱟᱹᱰᱤ ᱫᱩᱠ ᱨᱮᱱᱟᱜ ᱠᱟᱛᱷᱟ, ᱩᱱᱠᱩ ᱪᱷᱩᱴᱤ ᱠᱚ ᱵᱟᱠᱚ ᱧᱟᱢ ᱞᱮᱜᱼᱟ, ᱦᱟᱸᱰᱮ ᱱᱟᱰᱮ ᱠᱚ ᱱᱟᱞᱦᱟ ᱵᱟᱲᱟ ᱡᱚᱝ ᱠᱟᱱᱟ᱾ ᱚᱱᱟᱛᱮ ᱟᱯᱮ ᱴᱷᱮᱡ ᱠᱷᱚᱡ ᱤᱠᱟᱹᱧ ᱠᱷᱚᱡᱚᱜ ᱠᱟᱱᱟ᱾ ᱟᱫᱚ ᱱᱤᱛᱚᱜ ᱫᱚ ᱱᱤᱭᱟᱹ ᱡᱚᱠᱷᱟ ᱫᱚ ᱮᱠᱞᱟ ᱜᱤᱧ ᱢᱮᱥᱟ ᱟᱠᱟᱱᱟ᱾ ᱟᱨ ᱟᱞᱮ ᱟᱹᱛᱩ ᱫᱚ ᱦᱩᱭᱩᱜ ᱠᱟᱱᱟ ᱟᱬᱣᱟ, ᱠᱤᱥᱤᱱ ᱴᱟᱺᱰᱤ ᱟᱨ ᱵᱷᱚᱸᱡᱽ, ᱢᱚᱭᱩᱨᱵᱷᱚᱸᱡᱽ᱾ ᱟᱭᱢᱟ ᱥᱟᱨᱦᱟᱣ᱾ ᱟᱫᱚᱧ ᱞᱟᱹᱭ ᱛᱚᱨᱟ ᱧᱚᱜᱟ, ᱱᱩᱠᱤᱱ ᱜᱚᱢᱠᱮ ᱫᱚ ᱱᱮᱥᱟᱜ ᱵᱤᱨ ᱥᱳᱲᱮ ᱡᱩᱢᱤᱫ ᱠᱷᱟᱲᱟ ᱯᱩᱨᱤ ᱨᱤᱱᱤᱡ ᱠᱳᱚᱨᱰᱤᱱᱮᱴᱚᱨ ᱠᱟᱱᱟ ᱠᱤᱱ᱾ ᱚᱱᱟᱛᱮ ᱥᱟᱱᱟᱢ ᱠᱚ ᱯᱟᱦᱴᱟ ᱠᱷᱚᱱ ᱟᱭᱢᱟ ᱥᱟᱨᱦᱟᱣ᱾ ᱱᱤᱭᱟᱹ ᱛᱟᱭᱚᱢ ᱢᱮᱜᱷᱨᱟᱭ ᱴᱩᱰᱩ, ᱨᱮᱞᱣᱮ ᱯᱩᱨᱤ᱾ ᱢᱮᱜᱷᱨᱟᱭ ᱴᱩᱰᱩ, ᱨᱮᱞᱣᱮ ᱯᱩᱨᱤ᱾ ᱢᱮᱜᱷᱨᱟᱭ ᱴᱩᱰᱩ, ᱨᱮᱞᱣᱮ ᱯᱩᱨᱤ᱾ ᱵᱷᱤᱢᱪᱚᱨᱚᱱ ᱴᱩᱰᱩ, ᱨᱮᱞᱣᱮ ᱯᱩᱨᱤ᱾ ᱟᱹᱞᱤᱧᱟᱜ ᱧᱩᱛᱩᱢ ᱦᱩᱭᱩᱜ ᱠᱟᱱᱟ ᱥᱨᱤᱠᱷᱮᱛᱨᱚ ᱴᱩᱰᱩ ᱟᱨ ᱵᱟᱵᱟᱣᱟᱜ ᱧᱩᱛᱩᱢ ᱫᱚ ᱵᱷᱤᱢᱪᱚᱨᱚᱱ ᱴᱩᱰᱩ᱾ ᱵᱟᱵᱟ ᱟᱭᱳ ᱛᱟᱹᱠᱤᱱ ᱟᱨ ᱦᱚᱯᱚᱱ ᱦᱚᱸ ᱵᱟᱹᱠᱤᱱ ᱢᱮᱥᱟ ᱫᱟᱲᱮ ᱞᱮᱱᱟ, ᱚᱱᱟ ᱠᱷᱟᱹᱛᱤᱨ ᱤᱧ ᱮᱠᱞᱟ ᱱᱚᱣᱟ ᱵᱟᱠᱷᱨᱟ᱾ ᱟᱭᱢᱟ ᱥᱟᱨᱦᱟᱣ᱾ ᱤᱱᱟᱹ ᱛᱟᱭᱚᱢ ᱵᱚᱞᱚᱨᱟᱢ ᱵᱟᱥᱠᱮ, ᱨᱮᱞᱣᱮ ᱯᱩᱨᱤ᱾ ᱵᱚᱞᱚᱨᱟᱢ ᱵᱟᱥᱠᱮ, ᱨᱮᱞᱣᱮ ᱯᱩᱨᱤ᱾ ᱥᱟᱱᱟᱢ ᱠᱚᱜᱮ ᱡᱚᱦᱟᱨ᱾ ᱟᱭᱢᱟ ᱥᱟᱨᱦᱟᱣ᱾ ᱟᱨ ᱟᱹᱞᱤᱧ ᱦᱚᱸ ᱜᱟᱹᱛᱤᱧ ᱥᱟᱶ ᱞᱤᱧ ᱟᱯᱟᱫ ᱟᱠᱟᱱᱟ ᱟᱹᱰᱤ ᱫᱤᱱ ᱠᱷᱚᱱᱟᱜ᱾ ᱡᱟᱦᱳ, ᱡᱩᱢᱤᱫ ᱠᱷᱮᱨᱣᱟᱲ ᱯᱩᱨᱤ ᱯᱟᱥᱴᱟ ᱠᱷᱚᱱᱟᱜ ᱡᱟᱦᱟᱸ ᱮᱨᱮᱧᱡᱽᱢᱮᱱᱴ ᱦᱩᱭ ᱟᱠᱟᱱᱟ, ᱱᱚᱣᱟ ᱨᱮ ᱯᱟᱞᱮ ᱧᱟᱯᱟᱢ ᱞᱤᱧ ᱱᱮᱰᱟ ᱞᱮᱜᱼᱟ, ᱞᱤᱧ ᱧᱟᱯᱟᱢ ᱟᱠᱟᱱᱟ ᱪᱮ ᱵᱟᱝ ᱜᱮ? ᱛᱚ ᱯᱟᱪᱷᱮ ᱡᱤᱛᱟᱹ ᱠᱚ ᱥᱮᱴᱮᱨ ᱟᱠᱟᱱᱟ, ᱢᱟᱥᱮ ᱚᱠᱟ ᱥᱮᱫ ᱨᱮ? ᱡᱚᱦᱟᱨ ᱜᱮ, ᱱᱟᱯᱟᱭ ᱠᱟᱛᱷᱟ᱾ ᱡᱟᱦᱳ, ᱡᱩᱢᱤᱫ ᱠᱷᱚᱱᱟᱜ ᱯᱟᱲᱦᱟᱣ ᱩᱱᱟᱹᱜ ᱥᱟᱨᱦᱟᱣ ᱫᱚᱨᱠᱟᱨ, ᱟᱹᱞᱤᱧ ᱞᱤᱧ ᱧᱟᱯᱟᱢ ᱨᱩᱣᱟᱹᱲ ᱟᱠᱟᱱᱟ᱾ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ᱾ ᱟᱫᱚ ᱱᱚᱰᱮᱧ ᱞᱟᱹᱭ ᱛᱚᱨᱟᱭᱟ, ᱱᱩᱠᱤᱱ ᱜᱚᱢᱠᱮ ᱫᱚ ᱦᱚᱲ ᱠᱤᱱ ᱠᱷᱟᱴᱚ ᱨᱮᱦᱚᱸ ᱱᱩᱠᱤᱱᱟᱜ ᱫᱤᱞ ᱫᱟᱲᱮ ᱫᱚ ᱟᱹᱰᱤ ᱜᱟᱱ ᱩᱥᱩᱞᱟᱱᱟ᱾ ᱪᱮᱫᱟᱜ ᱵᱟᱝᱢᱟ ᱱᱮᱥᱟᱜ ᱵᱤᱨ ᱥᱳᱲᱮ ᱫᱚ ᱱᱚᱣᱟ ᱡᱩᱢᱤᱫ ᱠᱷᱮᱨᱣᱟᱲ ᱯᱩᱨᱤ ᱨᱤᱱᱤᱡ ᱱᱩᱠᱤᱱ ᱜᱚᱢᱠᱮ ᱫᱚᱠᱤᱱ ᱦᱩᱭᱩᱜ ᱠᱟᱱᱟ ᱥᱩᱛᱨᱮᱛ ᱜᱚᱢᱠᱮ, ᱢᱮᱱᱫᱚ ᱡᱟᱦᱟᱱᱟᱜ ᱥᱮᱠᱨᱮᱴᱟᱨᱤ ᱵᱚᱱ ᱢᱮᱛᱟ ᱠᱤᱱ ᱠᱟᱱᱟ ᱤᱝᱞᱤᱥ ᱛᱮ᱾ ᱱᱩᱠᱤᱱᱟᱜ ᱫᱤᱞ ᱫᱟᱲᱮ, ᱱᱩᱠᱤᱱᱟᱜ ᱟᱹᱭᱩᱨ ᱥᱩᱛᱩᱜ ᱛᱮ ᱡᱩᱢᱤᱫ ᱠᱷᱮᱨᱣᱟᱲ ᱯᱩᱨᱤ ᱱᱮᱥᱟᱜ ᱵᱤᱨ ᱥᱳᱲᱮ ᱥᱟᱯᱲᱟᱣ ᱟᱠᱟᱫᱼᱟᱭ᱾ ᱚᱱᱟᱛᱮ ᱱᱩᱠᱤᱱ ᱜᱚᱢᱠᱮ ᱦᱚᱸ ᱡᱩᱢᱤᱫ ᱠᱷᱮᱨᱣᱟᱲ ᱯᱩᱨᱤ ᱯᱟᱦᱴᱟ ᱠᱷᱚᱱ ᱟᱭᱢᱟ ᱥᱟᱨᱦᱟᱣ᱾ ᱤᱱᱟᱹ ᱛᱟᱭᱚᱢ ᱯᱷᱟᱹᱜᱩ ᱦᱟᱸᱥᱫᱟ, ᱨᱮᱞᱣᱮ ᱯᱩᱨᱤ᱾ ᱟᱹᱞᱤᱧ ᱜᱮ ᱯᱷᱟᱹᱜᱩ ᱦᱟᱸᱥᱫᱟ᱾ ᱯᱷᱟᱹᱜᱩ ᱦᱟᱸᱥᱫᱟ ᱫᱚ ᱱᱚᱝᱠᱟ ᱯᱷᱟᱹᱜᱩ ᱫᱚᱠᱚ ᱦᱚᱦᱚ ᱟᱹᱞᱤᱧᱟ, ᱠᱤᱱᱛᱩ ᱨᱮᱠᱚᱜᱱᱟᱭᱤᱡᱽ ᱫᱚ ᱯᱷᱟᱹᱜᱩᱨᱟᱢ ᱦᱟᱸᱥᱫᱟ᱾ ᱟᱨ ᱠᱟᱹᱢᱤ ᱫᱚ ᱱᱚᱰᱮ ᱯᱩᱨᱤ ᱨᱮ᱾ ᱟᱨ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱱᱚᱣᱟ ᱟᱨ ᱵᱷᱟᱭᱟ ᱪᱤᱛᱨᱚᱲᱟ, ᱰᱤᱥᱴᱨᱤᱠᱴ ᱵᱤᱨᱵᱷᱩᱢ᱾ ᱟᱭᱢᱟ ᱥᱟᱨᱦᱟᱣ᱾ ᱱᱚᱛᱮ ᱵᱟᱠᱷᱨᱟ ᱫᱚ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱚᱢᱞᱟᱠᱟᱱᱛ ᱵᱟᱥᱠᱮ᱾ ᱟᱹᱛᱩ ᱫᱚ ᱩᱫᱽᱲᱟ ᱵᱚᱦᱚᱢᱚᱱ ᱫᱩᱵᱤᱜᱚᱲ ᱵᱩᱨᱩ ᱞᱟᱛᱟᱨ ᱜᱷᱟᱜᱽᱨᱟᱯᱟᱲ᱾ ᱟᱹᱞᱤᱧ ᱫᱚ ᱱᱟᱞᱦᱟᱭ ᱞᱤᱧ ᱡᱤᱞᱤᱠᱟ ᱵᱷᱤᱛᱤᱨ ᱠᱨᱩᱥᱚᱱᱨᱟᱛ ᱵᱞᱚᱠ ᱠᱚᱱᱤᱥᱴᱷᱚ ᱡᱚᱱᱛᱨᱤ ᱦᱤᱥᱟᱹᱵ ᱞᱤᱧ ᱠᱟᱹᱢᱤᱭᱟ᱾ ᱮᱠᱞᱟ ᱜᱮ ᱦᱟᱸᱜ ᱵᱚᱱ ᱦᱮᱡ ᱟᱠᱟᱱᱟ᱾ ᱜᱤᱫᱽᱨᱟᱹ ᱠᱚᱣᱟᱜ ᱦᱚᱲᱢᱚ ᱚᱥᱩᱠ ᱠᱷᱟᱹᱛᱤᱨ ᱛᱮ ᱚᱠᱚᱭ ᱦᱚᱸ ᱵᱟᱠᱚ ᱦᱮᱡ ᱥᱮᱴᱮᱨ ᱟᱠᱟᱱᱟ᱾ ᱢᱟ ᱛᱚᱵᱮ᱾ ᱟᱭᱢᱟ ᱥᱟᱨᱦᱟᱣ᱾ ᱱᱤᱭᱟᱹ ᱛᱟᱭᱚᱢ ᱰᱚᱢᱟᱱ ᱦᱟᱸᱥᱫᱟ, ᱨᱮᱞᱣᱮ ᱯᱩᱨᱤ᱾ ᱜᱚᱢᱠᱮ ᱠᱚᱧ ᱱᱮᱦᱚᱨ ᱯᱮ ᱛᱟᱵᱚᱱᱟ, ᱠᱷᱟᱴᱚ ᱢᱟᱪᱷᱟ ᱩᱯᱨᱩᱢ ᱵᱚᱱ ᱮᱢ ᱢᱟ, ᱪᱮᱫᱟᱜ ᱵᱟᱝᱢᱟ ᱚᱠᱛᱚ ᱱᱟᱦᱟᱜ ᱵᱟᱹᱱᱩᱜ ᱟᱱᱟ᱾ ᱡᱚᱡᱚᱢ ᱚᱠᱛᱚ ᱦᱚᱸ ᱯᱟᱨᱚᱢᱚᱜ ᱠᱟᱱᱟ ᱟᱨ ᱱᱩᱠᱩ ᱮᱢᱚᱜ ᱠᱚᱦᱚᱸ ᱠᱚ ᱞᱚᱜᱚᱱᱚᱜ ᱠᱟᱱ ᱛᱟᱵᱚᱱᱟ᱾ ᱢᱟ ᱠᱷᱟᱴᱚ ᱢᱟᱪᱷᱟ ᱩᱯᱨᱩᱢ᱾ ᱪᱮᱫ ᱟᱫᱚ ᱟᱹᱞᱤᱧ ᱫᱚ ᱨᱮᱞᱣᱮ ᱨᱮᱞᱤᱧ ᱠᱟᱹᱢᱤᱭᱟ ᱟᱨ ᱯᱷᱮᱢᱤᱞᱤ ᱠᱚᱦᱚᱸ ᱠᱚ ᱦᱮᱡ ᱟᱠᱟᱱ ᱜᱮᱭᱟ ᱡᱚᱛᱚ᱾ ᱢᱟ ᱛᱤᱸᱜᱩ ᱦᱚᱪᱚ ᱠᱚᱢᱟ, ᱩᱠᱩᱨ ᱠᱚ? ᱥᱟᱹᱛᱚᱜᱼᱟ᱾ ᱟᱪᱪᱷᱟ, ᱴᱷᱤᱠ ᱜᱮᱭᱟ᱾ ᱜᱚᱝᱜᱟᱨᱟᱢ ᱠᱚᱞᱟ, ᱨᱮᱞᱣᱮ ᱯᱩᱨᱤ᱾ ᱥᱚᱵ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱜᱚᱝᱜᱟᱨᱟᱢ ᱠᱚᱞᱟ᱾ ᱟᱹᱛᱩ ᱛᱟᱹᱞᱤᱧ ᱦᱩᱭᱩᱜ ᱠᱟᱱᱟ ᱡᱟᱛᱟᱯᱟᱲᱤ, ᱡᱟᱢᱫᱟ ᱵᱞᱚᱠ, ᱢᱚᱭᱩᱨᱵᱷᱚᱸᱡᱽ᱾ ᱱᱚᱛᱮ ᱠᱷᱚᱱ ᱫᱚ ᱦᱩᱭᱩᱜᱼᱟ᱾ ᱟᱹᱞᱤᱧ ᱚᱱᱠᱟ ᱢᱟ ᱩᱱᱤ ᱧᱩ ᱵᱩᱞ ᱜᱮᱭᱟᱭ᱾ ᱩᱱᱠᱤᱱ ᱜᱮ ᱵᱟᱨ ᱠᱤᱱ ᱦᱤᱡᱩᱜ ᱠᱟᱱᱟ᱾ ᱚᱥᱩᱵᱤᱫᱷᱟ ᱵᱚᱥᱚᱛᱚ ᱠᱟᱹᱴᱤᱡ ᱦᱤᱡᱩᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱯᱨᱚᱛᱤᱢᱟ ᱨᱟᱱᱤ ᱦᱮᱢᱵᱨᱚᱢ, ᱱᱩᱠᱤᱱ ᱫᱚ ᱵᱮᱝᱠᱤᱝ ᱨᱮᱠᱤᱱ ᱥᱟᱨᱵᱷᱤᱥᱟ᱾ ᱵᱟᱹᱠᱤᱱ ᱥᱮᱴᱮᱨ ᱟᱠᱟᱱᱟ ᱵᱟᱝ? ᱤᱱᱟᱹ ᱛᱟᱭᱚᱢ ᱯᱟᱹᱱᱰᱩ ᱦᱟᱸᱥᱫᱟ, ᱨᱮᱞᱣᱮ ᱯᱩᱨᱤ᱾ ᱥᱟᱱᱟᱢ ᱠᱚᱜᱮ ᱡᱩᱢᱤᱫ ᱠᱷᱮᱨᱣᱟᱲ ᱯᱟᱦᱴᱟ ᱠᱷᱚᱱ ᱞᱟᱥᱟᱲᱦᱮᱫ ᱜᱚᱰ ᱟᱨ ᱡᱚᱦᱟᱨ᱾ ᱟᱹᱞᱤᱧ ᱫᱚ ᱫᱤᱥᱚᱢ ᱛᱟᱹᱞᱤᱧ ᱫᱚ ᱢᱟᱨᱟᱝ ᱢᱟᱱᱛᱨᱤ ᱵᱤᱫᱟᱹᱠᱷᱩᱴᱟ, ᱟᱨ ᱱᱤᱛᱚᱜ ᱫᱚ ᱢᱮᱱᱟᱜ ᱞᱤᱧᱟ ᱨᱮᱞ ᱨᱮ ᱱᱚᱣᱟ ᱟᱵᱚ ᱯᱩᱨᱤ ᱨᱮᱜᱮ᱾ ᱟᱨ ᱟᱹᱞᱤᱧ ᱨᱤᱱ ᱮᱨᱟ ᱟᱨ ᱜᱤᱫᱽᱨᱟᱹ ᱯᱤᱫᱽᱨᱟᱹ ᱢᱟᱥᱮ ᱚᱠᱟ ᱥᱮᱫ ᱨᱮ ᱢᱮᱱᱟᱜ ᱯᱮᱭᱟ? ᱯᱟᱞᱮ ᱠᱚ ᱟᱫ ᱟᱠᱟᱱ ᱜᱮ᱾ ᱢᱟ ᱛᱚᱵᱮ ᱱᱤᱱᱟᱹᱜ ᱨᱮᱜᱮ ᱞᱤᱧ ᱛᱷᱩᱠᱟᱹᱢ ᱫᱚᱦᱚᱭᱮᱫᱼᱟ᱾ ᱥᱟᱱᱟᱢ ᱠᱚᱜᱮ ᱡᱚᱦᱟᱨ ᱜᱮ᱾ ᱟᱞᱮ ᱫᱚ ᱯᱮ ᱦᱚᱲ ᱞᱮ ᱦᱮᱡ ᱟᱠᱟᱱᱟ, ᱵᱟᱦᱟᱫᱩᱨ ᱥᱟᱨ ᱟᱨ ᱯᱟᱨᱵᱚᱛᱤ ᱢᱮᱰᱟᱢ᱾ ᱟᱞᱮ ᱫᱚ ᱱᱟᱦᱟᱜ, ᱤᱧᱟᱹᱜ ᱧᱩᱛᱩᱢ ᱫᱚ ᱦᱩᱭᱩᱜ ᱠᱟᱱᱟ ᱢᱚᱢᱚᱛᱟ ᱴᱩᱰᱩ, ᱟᱨ ᱟᱞᱮ ᱫᱚ ᱡᱷᱚᱛᱚ ᱴᱤᱪᱟᱨ ᱰᱤᱯᱟᱨᱴᱢᱮᱱᱴ ᱠᱟᱱᱟᱞᱮ᱾ ᱟᱹᱞᱤᱧ ᱵᱟᱨ ᱦᱚᱲ ᱫᱚ ᱱᱟᱦᱟᱜ ᱵᱨᱚᱦᱢᱚᱜᱤᱨᱤ ᱵᱞᱚᱠ ᱨᱮ ᱢᱮᱱᱟᱜ ᱞᱤᱧᱟ, ᱟᱨ ᱫᱤᱥᱚᱢ ᱛᱟᱞᱮ ᱫᱚ ᱵᱷᱚᱸᱡᱽ ᱫᱤᱥᱚᱢ, ᱵᱟᱨᱤᱯᱟᱫᱟ᱾ ᱟᱭᱢᱟ ᱥᱟᱨᱦᱟᱣ᱾ ᱵᱷᱟᱨᱛᱤ ᱠᱤᱥᱠᱩ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱥᱩᱱᱫᱚᱨ ᱢᱳᱦᱚᱱ ᱠᱤᱥᱠᱩ, ᱠᱚᱴᱚᱠ ᱜᱚᱵᱷᱢᱮᱱᱴ ᱯᱨᱮᱥ ᱨᱮᱞᱤᱧ ᱠᱟᱹᱢᱤᱭᱟ ᱟᱨ ᱠᱚᱴᱚᱠ ᱛᱟᱞᱮ ᱚᱲᱟᱜ᱾ ᱟᱭᱢᱟ ᱥᱟᱨᱦᱟᱣ᱾ ᱤᱱᱟᱹ ᱛᱟᱭᱚᱢ ᱨᱚᱵᱤᱱᱫᱨᱚ ᱥᱤᱝ, ᱨᱚᱵᱤᱱᱫᱨᱚ ᱥᱤᱝ, ᱯᱩᱞᱤᱥ, ᱠᱩᱱᱟ ᱢᱟᱨᱰᱤ, ᱠᱩᱞᱩᱢ ᱥᱤᱝ, ᱱᱩᱠᱤᱱ ᱦᱚᱸ ᱯᱩᱞᱤᱥ ᱠᱚᱲᱟ ᱠᱟᱱᱟ ᱠᱤᱱ᱾ ᱜᱚᱢᱠᱮ ᱛᱟᱹᱠᱤᱱ ᱵᱟᱹᱠᱤᱱ ᱥᱮᱴᱮᱨ, ᱮᱨᱟ ᱛᱟᱹᱠᱤᱱ ᱠᱤᱱ ᱦᱮᱡ ᱟᱠᱟᱱᱟ ᱯᱟᱞᱮ᱾ ᱟᱞᱮᱭᱟᱜ ᱟᱹᱛᱩ ᱫᱤᱥᱚᱢ ᱫᱚ ᱵᱚᱰᱜᱟᱸ, ᱯᱚᱬᱚᱥᱰᱤᱦᱟ ᱟᱹᱛᱩ, ᱵᱚᱰᱜᱟᱸ ᱯᱚᱧᱪᱟᱭᱮᱛ, ᱟᱨ ᱛᱷᱟᱱᱟ ᱫᱚ ᱵᱟᱝᱨᱤᱯᱚᱥᱤ, ᱟᱨ ᱱᱩᱛᱩᱢ ᱫᱚᱠᱤᱱ ᱠᱟᱡᱮ ᱠᱮᱫᱟ, ᱟᱹᱣᱨᱤ ᱟᱯᱲᱟ ᱠᱟᱱᱟᱞᱤᱧ ᱱᱮᱱᱛᱚᱨᱟ ᱫᱚ᱾ ᱱᱟᱯᱟᱭ ᱞᱤᱧ ᱛᱚᱨᱟ ᱱᱮᱱᱛᱟ ᱨᱮᱜᱮ᱾ ᱱᱤᱭᱟᱹ ᱛᱟᱭᱚᱢ ᱜᱷᱚᱱᱚᱥᱭᱟᱢ ᱦᱮᱢᱵᱨᱚᱢ᱾ ᱟᱪᱪᱷᱟ, ᱜᱚᱢᱠᱮ ᱛᱤᱠᱤᱱ ᱦᱚᱸ ᱯᱟᱞᱮ ᱵᱟᱹᱠᱤᱱ ᱥᱮᱴᱮᱨ ᱟᱠᱟᱱᱟ᱾ ᱟᱫᱚ ᱱᱤᱱᱟᱹᱜ ᱞᱤᱧ ᱞᱟᱹᱭᱟ, ᱜᱚᱢᱠᱮ ᱜᱷᱚᱱᱚᱥᱭᱟᱢ ᱦᱮᱢᱵᱨᱚᱢ ᱜᱚᱢᱠᱮ ᱛᱤᱠᱤᱱ ᱫᱚ ᱱᱚᱣᱟ ᱡᱩᱢᱤᱫ ᱠᱷᱮᱨᱣᱟᱲ ᱯᱩᱨᱤ ᱨᱤᱱᱤᱡ ᱫᱤᱥᱟᱹ ᱩᱫᱩᱜᱤᱭᱟᱹ ᱠᱟᱱᱟ ᱠᱤᱱ᱾ ᱱᱮᱥᱟᱜ ᱡᱟᱦᱟᱸ ᱥᱟᱯᱲᱟᱣ ᱟᱠᱟᱱᱟ ᱵᱤᱨ ᱥᱳᱲᱮ, ᱚᱱᱟ ᱨᱤᱱᱤᱡ ᱢᱮᱱᱫᱚ ᱟᱰᱵᱷᱟᱭᱡᱟᱨ ᱠᱟᱱᱟ ᱠᱤᱱ᱾ ᱟᱨ ᱩᱱᱠᱤᱱ ᱫᱚ ᱱᱚᱣᱟ ᱯᱩᱨᱤ ᱡᱚᱜᱚᱱᱱᱟᱛᱷ ᱢᱚᱱᱫᱤᱨ ᱴᱮᱢᱯᱚᱞ ᱨᱤᱱᱤᱡ ᱰᱤᱮᱥᱯᱤ ᱦᱚᱸ ᱠᱟᱱᱟ ᱠᱤᱱ᱾ ᱟᱫᱚ ᱱᱤᱱᱟᱹᱜ ᱫᱚᱧ ᱞᱟᱹᱭ ᱥᱟᱰᱮᱭᱟ, ᱡᱟᱦᱟᱸᱭ ᱠᱚ ᱛᱟᱵᱚᱱ ᱢᱚᱱᱫᱤᱨ ᱧᱮᱞ ᱠᱚᱯᱮ ᱦᱤᱡᱩᱜ ᱠᱟᱱ ᱛᱟᱵᱚᱱᱟ, ᱡᱟᱦᱟᱸ ᱵᱮᱲᱟ ᱡᱟᱦᱟᱸ ᱛᱤᱱ ᱚᱠᱛᱚ ᱡᱟᱦᱟᱱᱟᱜ ᱮᱴᱠᱮᱴᱚᱬᱮ ᱠᱷᱟᱱ ᱡᱩᱢᱤᱫ ᱠᱷᱮᱨᱣᱟᱲ ᱯᱩᱨᱤ ᱨᱮ ᱠᱟᱛᱷᱟ ᱯᱮ ᱯᱟᱥᱱᱟᱣ ᱛᱟᱵᱚᱱᱟ᱾ ᱠᱷᱟᱱ ᱜᱮ ᱱᱩᱠᱤᱱ ᱢᱟᱨᱟᱝ ᱜᱚᱢᱠᱮ ᱡᱟᱦᱟᱸᱭ ᱰᱤᱮᱥᱯᱤ ᱜᱚᱢᱠᱮ ᱜᱷᱚᱱᱚᱥᱭᱟᱢ ᱦᱮᱢᱵᱨᱚᱢ ᱜᱚᱢᱠᱮ ᱛᱟᱹᱠᱤᱱ ᱥᱟᱞᱟᱜ ᱥᱟᱹᱜᱟᱹᱭ ᱯᱮ ᱛᱚᱯᱚᱞ ᱫᱟᱲᱮᱭᱟᱜᱼᱟ᱾ ᱟᱹᱞᱤᱧᱟᱜ ᱞᱟᱹᱭ ᱥᱟᱰᱮ ᱫᱚ ᱱᱤᱱᱟᱹᱜ ᱠᱟᱱᱟ᱾ ᱱᱩᱠᱤᱱ ᱫᱚ ᱰᱤᱮᱥᱯᱤ ᱜᱚᱢᱠᱮ ᱠᱟᱱᱟ ᱠᱤᱱ, ᱡᱟᱦᱟᱱᱟᱜ ᱮᱴᱠᱮᱴᱚᱬᱮ ᱨᱮᱫᱚ ᱟᱹᱰᱤ ᱵᱷᱟᱹᱜᱤ ᱠᱤᱱ ᱜᱚᱲᱚᱜᱼᱟ, ᱟᱹᱰᱤ ᱞᱟᱥᱮᱨ ᱦᱟᱛᱟᱝ ᱟᱱ ᱜᱚᱢᱠᱮ ᱦᱚᱸ ᱠᱟᱱᱟ ᱠᱤᱱ᱾ ᱟᱭᱢᱟ ᱥᱟᱨᱦᱟᱣ᱾ ᱤᱱᱟᱹ ᱛᱟᱭᱚᱢ ᱜᱩᱨᱵᱷᱟ ᱢᱟᱹᱡᱷᱤ᱾ ᱥᱟᱱᱟᱢ ᱠᱚᱜᱮ ᱡᱚᱦᱟᱨ᱾ ᱟᱨ ᱟᱹᱞᱤᱧ ᱫᱚ ᱵᱷᱩᱵᱚᱱᱮᱥᱚᱨ ᱠᱷᱚᱱ ᱞᱤᱧ ᱦᱮᱡ ᱟᱠᱟᱱᱟ᱾ ᱫᱤᱥᱚᱢ ᱛᱟᱞᱮ ᱫᱚ ᱦᱩᱭᱩᱜ ᱠᱟᱱᱟ ᱥᱚᱦᱟᱜᱽᱯᱩᱨᱟ, ᱵᱚᱴᱥᱟᱭ ᱵᱞᱚᱠ᱾ ᱟᱨ ᱟᱹᱞᱤᱧ ᱫᱚ ᱥᱚᱦᱤᱫᱱᱚᱜᱚᱨ ᱛᱷᱟᱱᱟ ᱨᱮᱞᱤᱧ ᱠᱟᱹᱢᱤᱭᱟ᱾ ᱮᱨᱟ ᱛᱟᱹᱞᱤᱧ ᱢᱟ ᱦᱮᱡ ᱟᱠᱟᱱᱟ ᱱᱚᱣᱟ ᱡᱷᱟᱲᱢᱚᱲ ᱵᱷᱤᱛᱤᱨ ᱨᱮ, ᱚᱠᱟ ᱥᱮᱫ ᱨᱮ ᱢᱮᱱᱟᱭᱟ, ᱢᱮᱱᱟᱭᱟ ᱥᱮ ᱵᱟᱹᱱᱩᱭᱟ, ᱚᱱᱟ ᱦᱚᱸ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱟᱹᱞᱤᱧ ᱢᱟ ᱵᱷᱩᱵᱚᱱᱮᱥᱚᱨ ᱞᱤᱧ ᱛᱟᱦᱮᱱ ᱠᱟᱱᱟ᱾ ᱢᱟ, ᱚᱠᱟᱨᱤᱧ ᱟᱫ ᱠᱮᱫ ᱢᱮᱭᱟ ᱥᱮ? ᱦᱮᱸ? ᱚᱠᱟ ᱫᱮᱠᱷᱟᱣ ᱢᱮ, ᱢᱮᱛᱮ ᱧᱮᱞ ᱧᱟᱢ ᱜᱮ ᱵᱟᱹᱧ ᱧᱮᱞ ᱧᱟᱢᱮᱫ ᱢᱮ ᱫᱚ᱾ ᱟᱭᱢᱟ ᱥᱟᱨᱦᱟᱣ, ᱫᱩᱲᱩᱵ ᱟᱭᱢᱟ ᱟᱠᱟᱱᱟ᱾ ᱥᱟᱨᱦᱟᱣ᱾ ᱚ, ᱢᱟ, ᱢᱟ ᱛᱚᱵᱮ᱾ ᱟᱨᱚ ᱢᱤᱫᱴᱟᱝ ᱦᱩᱰᱤᱧ, ᱠᱟᱹᱴᱤᱡ ᱪᱩᱞᱩᱝ ᱦᱩᱰᱤᱧ ᱢᱤᱫᱴᱟᱝ ᱢᱮᱱᱟᱭ ᱛᱤᱧᱟ᱾ ᱢᱟ ᱛᱚᱵᱮ, ᱡᱚᱦᱟᱨ ᱜᱮ᱾ ᱚᱱᱟ ᱠᱷᱟᱹᱛᱤᱨ ᱡᱩᱢᱤᱫ ᱠᱷᱮᱨᱣᱟᱲ ᱯᱩᱨᱤ ᱯᱟᱦᱴᱟ ᱠᱷᱚᱱᱟᱜ ᱟᱭᱢᱟ ᱥᱟᱨᱦᱟᱣ᱾ ᱤᱱᱟᱹ ᱛᱟᱭᱚᱢ ᱢᱚᱦᱮᱥᱣᱚᱨ ᱥᱚᱨᱮᱱ, ᱜᱚᱢᱠᱮ ᱢᱚᱦᱮᱥᱣᱚᱨ ᱥᱚᱨᱮᱱ, ᱯᱩᱞᱤᱥ ᱯᱩᱨᱤ᱾ ᱡᱚᱛᱚ ᱠᱚᱜᱮ ᱡᱚᱦᱟᱨ᱾ ᱴᱷᱤᱠ ᱜᱮᱭᱟ, ᱟᱫᱚ ᱟᱵᱚ ᱦᱤᱡᱩᱜ ᱨᱮᱫᱚ ᱠᱟᱹᱴᱤᱡ ᱵᱤᱞᱚᱢ ᱛᱟᱦᱮᱸ ᱠᱟᱱᱟ᱾ ᱱᱚᱣᱟ ᱡᱩᱢᱤᱫ ᱠᱷᱮᱨᱣᱟᱲ ᱯᱩᱨᱤ ᱨᱤᱱᱤᱡ ᱟᱹᱞᱤᱧ ᱫᱚ ᱢᱤᱫᱴᱟᱝ, ᱢᱟᱱᱮ ᱱᱤᱛᱭᱚ ᱠᱚᱨᱢᱚ ᱦᱤᱥᱟᱹᱵ ᱨᱮ ᱡᱚᱛᱚᱣᱟᱜ ᱠᱟᱹᱢᱤ ᱞᱤᱧ ᱠᱟᱹᱢᱤᱭᱮᱫᱼᱟ᱾ ᱚᱱᱠᱟᱜᱮ ᱚᱱᱩᱯ ᱵᱟᱹᱵᱩ ᱛᱟᱹᱠᱤᱱ ᱥᱟᱞᱟᱜ ᱟᱨ ᱩᱱᱠᱩ ᱜᱷᱚᱱᱚᱥᱭᱟᱢ ᱵᱟᱹᱵᱩ ᱛᱟᱞᱮ ᱟᱞᱮ ᱫᱚ ᱢᱤᱫᱴᱟᱝ ᱟᱹᱰᱤ ᱡᱩᱢᱤᱫ ᱨᱮᱞᱮ ᱠᱟᱹᱢᱤ ᱠᱟᱱᱟ᱾ ᱟᱨ ᱟᱞᱮ ᱦᱚᱸᱞᱮ ᱦᱮᱡ ᱟᱠᱟᱱᱟ ᱡᱚᱛᱚ ᱠᱚᱜᱮ ᱯᱟᱞᱮ᱾ ᱟᱹᱞᱤᱧ ᱢᱤᱥᱮᱥ ᱚᱱᱛᱮ ᱨᱮ ᱫᱩᱲᱩᱵ ᱟᱠᱟᱱᱟ ᱠᱤᱱ, ᱠᱟᱹᱴᱤᱡ ᱛᱤᱸᱜᱩ ᱧᱚᱜᱚᱜ ᱵᱤᱱ᱾ ᱦᱮᱸ, ᱟᱹᱞᱤᱧ ᱵᱟᱱᱟ ᱦᱚᱲ ᱜᱮ ᱯᱩᱞᱤᱥ ᱨᱮ ᱦᱮᱱᱟᱜ ᱞᱤᱧᱟ᱾ ᱟᱨ ᱫᱤᱥᱚᱢ ᱛᱟᱞᱮ ᱫᱚ ᱦᱩᱭᱩᱜ ᱠᱟᱱᱟ ᱥᱩᱠᱪᱟᱹ ᱰᱤᱝᱜᱽᱨᱟᱹ, ᱯᱟᱞᱮ ᱯᱮ ᱵᱟᱲᱟᱭ ᱜᱮᱭᱟ ᱟᱫᱷᱟᱱ ᱟᱫᱷᱟᱱ ᱫᱚ, ᱚᱱᱟ ᱵᱮᱛᱱᱚᱴᱤ ᱥᱩᱨ ᱨᱮ᱾ ᱟᱨ ᱜᱤᱫᱽᱨᱟᱹ ᱛᱟᱹᱞᱤᱧ ᱦᱚᱸ ᱵᱟᱨᱭᱟ ᱠᱟᱹᱴᱤᱡ ᱜᱮᱭᱟ ᱠᱚ᱾ ᱟᱫᱚ ᱤᱱᱠᱟᱹ ᱜᱮ, ᱢᱟ ᱛᱚᱵᱮ ᱡᱚᱦᱟᱨ ᱜᱮ᱾ ᱵᱩᱫᱷᱤᱨᱟᱢ ᱢᱟᱹᱡᱷᱤ ᱯᱩᱞᱤᱥ, ᱵᱟᱹᱠᱤᱱ ᱥᱮᱴᱮᱨ ᱠᱟᱱᱟ ᱯᱟᱞᱮ᱾ ᱤᱱᱟᱹ ᱛᱟᱭᱚᱢ ᱡᱚᱭᱨᱟᱢ ᱵᱟᱥᱠᱮ᱾ ᱱᱤᱭᱟᱹ ᱛᱟᱭᱚᱢ ᱡᱟᱦᱟᱸᱭ ᱠᱚ ᱵᱟᱝ ᱯᱮ ᱥᱮᱴᱮᱨ ᱠᱟᱱᱟ, ᱫᱚᱦᱲᱟ ᱞᱤᱧ ᱦᱚᱦᱚᱭᱮᱫᱼᱟ, ᱡᱩᱫᱤ ᱯᱮ ᱥᱮᱴᱮᱨ ᱠᱟᱱᱟ, ᱮᱱᱠᱷᱟᱱ ᱟᱯᱮ ᱩᱯᱨᱩᱢ ᱯᱮ ᱫᱚᱦᱚᱭ ᱛᱟᱵᱚᱱᱟ᱾ ᱵᱤᱥᱣᱚᱱᱟᱛᱷ ᱢᱟᱨᱰᱤ, ᱨᱮᱞᱣᱮ ᱯᱩᱨᱤ᱾ ᱜᱚᱢᱠᱮ ᱵᱤᱥᱣᱚᱱᱟᱛᱷ ᱢᱟᱨᱰᱤ, ᱨᱮᱞᱣᱮ ᱯᱩᱨᱤ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱚᱱᱫᱨᱤᱠᱟ ᱢᱟᱱᱰᱤ ᱟᱨ ᱟᱹᱞᱤᱧ ᱫᱚ ᱵᱤᱥᱣᱚᱱᱟᱛᱷ ᱢᱟᱱᱰᱤ ᱢᱤᱥᱮᱥ ᱠᱟᱱᱟᱞᱤᱧ᱾ ᱟᱹᱛᱩ ᱫᱚ ᱛᱟᱞᱮ ᱡᱩᱣᱟᱹᱯᱟᱹᱱᱤ, ᱢᱚᱭᱩᱨᱵᱷᱚᱸᱡᱽ᱾ ᱟᱭᱢᱟ ᱥᱟᱨᱦᱟᱣ᱾ ᱵᱤᱥᱣᱚᱱᱟᱛᱷ ᱠᱤᱥᱠᱩ, ᱜᱷᱟᱥᱤᱯᱩᱨᱟ, ᱠᱮᱣᱡᱷᱚᱨ᱾ ᱥᱤᱫᱮᱥᱣᱚᱨ ᱢᱟᱹᱡᱷᱤ, ᱨᱮᱞᱣᱮ ᱡᱚᱴᱱᱤ᱾ ᱯᱩᱥᱯᱟᱧᱡᱚᱞᱤ ᱥᱤᱝ, ᱨᱮᱞᱣᱮ ᱯᱩᱨᱤ᱾ ᱫᱟᱢᱳᱫᱚᱨ ᱢᱟᱹᱡᱷᱤ, ᱨᱮᱞᱣᱮ ᱯᱩᱨᱤ᱾ ᱜᱟᱡᱽᱱᱟ ᱦᱟᱸᱥᱫᱟ, ᱨᱮᱞᱣᱮ ᱯᱩᱨᱤ᱾ ᱫᱟᱥᱨᱚᱛᱷᱤ ᱢᱩᱨᱢᱩ, ᱨᱮᱞᱣᱮ ᱯᱩᱨᱤ᱾ ᱵᱤᱴᱤ ᱦᱟᱸᱥᱫᱟ, ᱨᱮᱞᱣᱮ ᱯᱩᱨᱤ᱾ ᱟᱡᱟᱫ ᱢᱩᱨᱢᱩ, ᱨᱮᱞᱣᱮ ᱯᱩᱨᱤ᱾ ᱥᱤᱛᱟ ᱠᱤᱥᱠᱩ, ᱯᱩᱞᱤᱥ ᱯᱩᱨᱤ᱾ ᱫᱩᱞᱟᱨᱤ ᱦᱟᱸᱥᱫᱟ, ᱯᱩᱞᱤᱥ ᱯᱩᱨᱤ᱾ ᱥᱩᱱᱤᱞ ᱠᱩᱢᱟᱨ ᱦᱟᱸᱥᱫᱟ, ᱰᱤᱟᱭᱡᱤ᱾ ᱵᱤᱥᱣᱚᱱᱟᱛᱷ ᱠᱤᱥᱠᱩ, ᱜᱷᱟᱥᱤᱯᱩᱨᱟ, ᱠᱮᱣᱡᱷᱚᱨ᱾ ᱥᱤᱫᱮᱥᱣᱚᱨ ᱢᱟᱹᱡᱷᱤ, ᱨᱮᱞᱣᱮ ᱡᱚᱴᱱᱤ᱾ ᱯᱩᱥᱯᱟᱧᱡᱚᱞᱤ ᱥᱤᱝ, ᱨᱮᱞᱣᱮ ᱯᱩᱨᱤ᱾ ᱫᱟᱢᱳᱫᱚᱨ ᱢᱟᱹᱡᱷᱤ, ᱨᱮᱞᱣᱮ ᱯᱩᱨᱤ᱾ ᱜᱟᱡᱽᱱᱟ ᱦᱟᱸᱥᱫᱟ, ᱨᱮᱞᱣᱮ ᱯᱩᱨᱤ᱾ ᱫᱟᱥᱨᱚᱛᱷᱤ ᱢᱩᱨᱢᱩ, ᱨᱮᱞᱣᱮ ᱯᱩᱨᱤ᱾ ᱵᱤᱴᱤ ᱦᱟᱸᱥᱫᱟ, ᱨᱮᱞᱣᱮ ᱯᱩᱨᱤ᱾ ᱟᱡᱟᱫ ᱢᱩᱨᱢᱩ, ᱨᱮᱞᱣᱮ ᱯᱩᱨᱤ᱾ ᱥᱤᱛᱟ ᱠᱤᱥᱠᱩ, ᱯᱩᱞᱤᱥ ᱯᱩᱨᱤ᱾ ᱫᱩᱞᱟᱨᱤ ᱦᱟᱸᱥᱫᱟ, ᱯᱩᱞᱤᱥ ᱯᱩᱨᱤ᱾ ᱥᱩᱱᱤᱞ ᱠᱩᱢᱟᱨ ᱦᱟᱸᱥᱫᱟ, ᱰᱤᱟᱭᱡᱤ᱾ ᱡᱚᱦᱟᱨ ᱜᱮ ᱥᱟᱱᱟᱢ ᱟᱨ ᱦᱩᱰᱤᱧ ᱠᱚ ᱡᱚᱛᱚ ᱠᱚᱜᱮ ᱡᱚᱦᱟᱨ ᱜᱮ᱾ ᱟᱞᱮ ᱫᱚ ᱵᱷᱚᱸᱡᱽ ᱫᱤᱥᱚᱢ, ᱟᱨ ᱤᱧ ᱫᱚᱧ ᱮᱠᱞᱟ ᱜᱮ ᱢᱤᱱᱟᱹᱧᱟ, ᱵᱟᱹᱦᱩ ᱠᱚ ᱜᱤᱫᱽᱨᱟᱹ ᱠᱚᱫᱚ ᱫᱤᱥᱚᱢ ᱠᱚᱨᱮ ᱜᱮ ᱢᱮᱱᱟᱜ ᱠᱚᱣᱟ᱾ ᱱᱚᱣᱟ ᱰᱤᱟᱭᱡᱤ ᱨᱮ ᱱᱟᱞᱦᱟ ᱛᱩᱢᱟᱹᱞ ᱤᱧ ᱠᱟᱹᱢᱤ ᱠᱟᱱᱟ᱾ ᱵᱤᱨ ᱥᱳᱲᱮ ᱡᱟᱦᱟᱸ 2025, ᱱᱚᱣᱟ ᱥᱩᱫᱟᱹᱭ ᱫᱤᱱ ᱞᱟᱹᱜᱤᱫ, ᱠᱷᱚᱫᱟ ᱫᱚᱦᱚᱭ ᱞᱟᱹᱜᱤᱫ ᱡᱟᱦᱟᱸᱭ ᱜᱚᱢᱠᱮ ᱠᱤᱱ ᱱᱚᱰᱮ ᱟᱵᱚ ᱜᱚᱲᱚ ᱥᱚᱯᱚᱦᱚᱫ ᱠᱤᱱ ᱮᱢ ᱟᱠᱟᱫᱼᱟ, ᱛᱟᱨᱥᱮᱝ ᱦᱚᱨᱟᱛᱮ, ᱢᱮᱱᱫᱚ ᱤᱞᱮᱠᱴᱨᱚᱱᱤᱠᱥ ᱢᱤᱰᱤᱭᱟ ᱡᱟᱦᱟᱸ ᱠᱚ ᱢᱮᱛᱟᱜ ᱠᱟᱱᱟ ᱤᱝᱞᱤᱥ ᱛᱮ ᱱᱟᱜ, ᱥᱟᱱᱛᱟᱲᱤ ᱛᱮ ᱡᱟᱦᱟᱸ ᱛᱟᱨᱥᱮᱝ ᱦᱚᱨᱟ, ᱚᱱᱟ ᱛᱟᱨᱥᱮᱝ ᱦᱚᱨᱟ ᱨᱮ ᱡᱟᱦᱟᱸᱭ ᱱᱚᱣᱟ ᱡᱩᱢᱤᱫ ᱠᱷᱮᱨᱣᱟᱲ ᱯᱩᱨᱤ ᱵᱤᱨ ᱥᱳᱲᱮ 2025 ᱠᱷᱚᱫᱟ ᱫᱚᱦᱚᱭ ᱞᱟᱹᱜᱤᱫ ᱟᱹᱠᱤᱱᱟᱜ ᱠᱩᱨᱩᱢᱩᱴᱩ ᱥᱮᱛᱟᱜ ᱠᱷᱚᱱᱟᱜ ᱪᱷᱩᱴᱟᱹᱣ ᱨᱮ ᱢᱮᱱᱟᱜᱼᱟ, ᱱᱤᱛ ᱦᱚᱸ ᱥᱚᱸᱜᱮ ᱛᱮᱠᱤᱱ ᱢᱮᱱᱟᱜᱼᱟ᱾ ᱩᱱᱠᱤᱱ ᱜᱚᱢᱠᱮ ᱞᱤᱧ ᱥᱟᱨᱦᱟᱣ ᱠᱤᱱᱟ᱾ ᱟᱨ ᱱᱮᱦᱚᱨ ᱯᱮᱭᱟ ᱞᱤᱧ, ᱢᱟ ᱥᱟᱱᱟᱢ ᱠᱚᱛᱮ ᱵᱚᱱ ᱥᱟᱨᱦᱟᱣ ᱠᱤᱱᱟ, ᱛᱷᱟᱭᱚ ᱥᱟᱵ ᱠᱟᱛᱮ᱾ ᱟᱨ ᱞᱤᱧ ᱫᱩ ᱫᱮᱞᱟ ᱟᱹᱠᱤᱱᱟ, ᱟᱹᱠᱤᱱ ᱦᱚᱸ ᱟᱹᱠᱤᱱᱟᱜ ᱩᱯᱨᱩᱢ ᱱᱚᱰᱮ ᱥᱟᱢᱮᱞᱟᱭ ᱜᱚᱢᱠᱮ ᱥᱟᱢᱟᱝ ᱨᱮᱠᱤᱱ ᱫᱚᱦᱚᱭ ᱛᱟᱹᱠᱤᱱᱟ᱾ ᱱᱮᱦᱚᱨ ᱠᱤᱱᱟᱞᱤᱧ ᱜᱚᱢᱠᱮ ᱰᱚᱢᱟᱱ ᱢᱩᱨᱢᱩ ᱛᱤᱠᱤᱱ, ᱟᱹᱠᱤᱱ ᱦᱚᱸᱞᱤᱧ ᱱᱮᱣᱛᱟ ᱠᱤᱱᱟ, ᱢᱟ ᱟᱹᱠᱤᱱᱟᱜ ᱩᱯᱨᱩᱢ ᱠᱤᱱ ᱫᱚᱦᱚᱭᱟ᱾ ᱥᱟᱱᱟᱢ ᱠᱚᱜᱮ ᱯᱳᱭᱞᱳ ᱨᱮ ᱡᱚᱦᱟᱨ᱾ ᱟᱨ ᱟᱹᱞᱤᱧ ᱫᱚ ᱵᱷᱚᱸᱡᱽ ᱫᱤᱥᱚᱢ, ᱟᱹᱛᱩ ᱛᱟᱹᱞᱤᱧ ᱫᱚ ᱯᱤᱴᱷᱟᱹ ᱠᱚᱴᱬᱮ᱾ ᱟᱨ ᱱᱚᱜᱼᱚᱭ ᱱᱟᱦᱟᱜ ᱟᱹᱞᱤᱧ ᱫᱚ ᱯᱩᱨᱤ ᱵᱤᱨ ᱥᱳᱲᱮ ᱱᱮᱣᱛᱟ ᱜᱤᱨᱟᱹ ᱥᱟᱠᱟᱢ ᱧᱮᱞ ᱟᱛᱮᱱ ᱜᱮ ᱱᱟᱦᱟᱜ ᱞᱤᱧ ᱥᱮᱴᱮᱨ ᱟᱠᱟᱱᱟ᱾ ᱟᱨ ᱱᱚᱜᱼᱚᱭ ᱟᱹᱞᱤᱧ ᱫᱚ ᱱᱟᱦᱟᱜ ᱨᱟᱦᱟ ᱨᱟᱦᱟᱞᱟ ᱤᱭᱩᱴᱩᱵᱽ ᱪᱮᱱᱮᱞ ᱨᱮᱞᱤᱧ ᱠᱟᱹᱢᱤᱭᱟ, ᱟᱨ ᱡᱟᱹᱥᱛᱤ ᱡᱟᱦᱟᱱᱟᱜ ᱠᱚᱫᱚ ᱵᱟᱝᱞᱤᱧ ᱠᱟᱹᱢᱤ ᱠᱟᱱᱟ᱾ ᱱᱚᱝᱠᱟ ᱜᱮ ᱱᱟᱦᱟᱜ ᱵᱷᱩᱵᱮᱱᱥᱚᱨ ᱨᱮᱞᱤᱧ ᱛᱟᱦᱮᱱᱟ, ᱟᱨ ᱵᱟᱹᱠᱤ ᱫᱚ ᱡᱟᱦᱟᱸ ᱠᱚᱨᱮ ᱱᱟᱦᱟᱜ ᱱᱚᱝᱠᱟ ᱯᱨᱳᱜᱨᱟᱢ ᱠᱚ ᱦᱩᱭᱩᱜᱼᱟ, ᱚᱱᱟ ᱠᱚᱨᱮ ᱜᱮᱞᱤᱧ ᱮᱴᱮᱱᱰᱮᱜᱼᱟ᱾ ᱟᱨ ᱡᱟᱹᱥᱛᱤ ᱵᱟᱝ ᱢᱮᱱ ᱠᱟᱛᱮ ᱱᱚᱰᱮ ᱜᱮ ᱠᱟᱛᱷᱟ ᱞᱤᱧ ᱠᱷᱟᱴᱚᱭᱟ, ᱪᱮᱫᱟᱜ ᱥᱮ ᱚᱠᱛᱚ ᱦᱚᱸ ᱛᱟᱵᱚᱱ ᱟᱵᱚᱣᱟᱜ ᱵᱟᱹᱱᱩᱜᱼᱟ ᱱᱤᱛᱚᱜ᱾ ᱟᱨ ᱡᱟᱦᱟᱸ ᱛᱤᱱᱟᱹᱜ ᱱᱟᱦᱟᱜ ᱟᱵᱚᱨᱤᱱ ᱯᱩᱨᱤ ᱡᱩᱢᱤᱫ ᱥᱳᱲᱮ ᱵᱟᱠᱷᱨᱟ ᱱᱟᱦᱟᱜ ᱠᱚ ᱠᱩᱨᱩᱢᱩᱴᱩ ᱟᱠᱟᱫ ᱛᱟᱵᱚᱱᱟ, ᱩᱱᱠᱩ ᱜᱮ ᱟᱹᱞᱤᱧ ᱯᱟᱦᱴᱟ ᱠᱷᱚᱱᱟᱜ ᱟᱭᱢᱟ ᱞᱤᱧ ᱥᱟᱨᱦᱟᱣ ᱠᱚᱣᱟ᱾ ᱟᱨ ᱡᱮᱢᱚᱱ ᱱᱚᱣᱟ ᱯᱩᱨᱤ ᱥᱳᱲᱮ ᱛᱟᱵᱚᱱ ᱱᱚᱝᱠᱟ ᱜᱮ ᱛᱚᱸᱜᱮ ᱛᱟᱦᱮᱸ ᱠᱚᱜ ᱢᱟ ᱢᱮᱱᱛᱮ ᱟᱹᱞᱤᱧ ᱟᱥᱟ ᱞᱤᱧ ᱫᱚᱦᱚᱭᱟ᱾ ᱟᱨ ᱡᱟᱹᱥᱛᱤ ᱵᱟᱝ ᱢᱮᱱ ᱠᱟᱛᱮ ᱱᱚᱰᱮ ᱜᱮ ᱢᱩᱪᱟᱹᱫᱮᱜᱼᱟ ᱞᱤᱧ᱾ ᱡᱚᱦᱟᱨ᱾ ᱟᱭᱢᱟ ᱥᱟᱨᱦᱟᱣ᱾ ᱱᱤᱭᱟᱹ ᱛᱟᱭᱚᱢ ᱛᱮᱦᱮᱧᱟᱜ ᱱᱚᱣᱟ ᱡᱩᱢᱤᱫ ᱠᱷᱮᱨᱣᱟᱲ ᱯᱩᱨᱤ ᱯᱟᱦᱴᱟ ᱠᱷᱚᱱ ᱡᱟᱦᱟᱸ ᱵᱤᱨ ᱥᱳᱲᱮ ᱥᱟᱯᱲᱟᱣ ᱟᱠᱟᱱᱟ, ᱠᱟᱛᱷᱟ ᱨᱮᱠᱚ ᱞᱟᱹᱭ ᱞᱮᱠᱟ, ᱫᱩᱠ ᱨᱮᱦᱚᱸ ᱥᱩᱠ ᱨᱮᱦᱚᱸ, ᱡᱚᱢ ᱨᱮᱦᱚᱸᱢ ᱧᱩᱭ ᱨᱮᱦᱚᱸᱢ, ᱞᱟᱸᱜᱟ ᱨᱟᱲᱮᱡ ᱯᱷᱮᱨᱟᱣ ᱞᱟᱹᱜᱤᱫ ᱠᱷᱟᱱ ᱢᱤᱫ ᱰᱚᱸᱰᱮᱠ ᱨᱟᱹᱥᱠᱟᱹ ᱨᱚᱢᱚᱡᱽ ᱨᱮᱱᱟᱜ ᱦᱚᱸ ᱞᱟᱹᱠᱛᱤ ᱢᱮᱱᱟᱜᱼᱟ᱾ ᱚᱱᱟᱛᱮ ᱛᱮᱦᱮᱧ ᱱᱚᱣᱟ ᱡᱩᱢᱤᱫ ᱠᱷᱮᱨᱣᱟᱲ ᱯᱩᱨᱤ ᱯᱟᱦᱴᱟ ᱠᱷᱚᱱ ᱡᱟᱦᱟᱸᱭ 2025 ᱨᱮᱱᱟᱜ ᱵᱤᱨ ᱥᱳᱲᱮ ᱥᱟᱯᱲᱟᱣ ᱟᱠᱟᱱᱟ, ᱱᱚᱣᱟ ᱵᱤᱨ ᱥᱳᱲᱮ ᱫᱚ ᱛᱟᱹᱦᱩ ᱠᱷᱚᱱ ᱛᱟᱹᱦᱩ ᱨᱟᱹᱥᱠᱟᱹ ᱥᱮᱞᱮᱫ, ᱨᱟᱹᱥᱠᱟᱹ ᱨᱚᱢᱚᱡᱽ, ᱥᱟᱱᱟᱢ ᱠᱚᱣᱟᱜ ᱨᱟᱹᱥᱠᱟᱹ ᱢᱮᱴᱟᱣ ᱞᱟᱹᱜᱤᱫ ᱡᱟᱦᱟᱸᱭ ᱜᱚᱢᱠᱮ ᱠᱚ ᱥᱮᱴᱮᱨ ᱟᱠᱟᱱᱟ, ᱡᱟᱦᱟᱸᱭ ᱢᱟᱹᱫᱟᱹᱲᱤᱭᱟᱹ ᱱᱟᱪᱚᱱᱤᱭᱟᱹ ᱠᱚ, ᱢᱟᱹᱫᱟᱹᱲᱤᱭᱟᱹ ᱠᱚ ᱥᱮᱴᱮᱨ ᱟᱠᱟᱱᱟ, ᱩᱱᱠᱩ ᱫᱚᱠᱚ ᱦᱩᱭᱩᱜ ᱠᱟᱱᱟ ᱡᱩᱣᱟᱹᱲ ᱵᱷᱟᱸᱜᱟ ᱵᱷᱚᱸᱡᱽ ᱨᱤᱱ ᱢᱟᱹᱫᱟᱹᱲᱤᱭᱟᱹ ᱜᱚᱢᱠᱮ ᱠᱚ᱾ ᱩᱱᱠᱩ ᱦᱚᱸᱞᱤᱧ ᱱᱮᱦᱚᱨ ᱠᱚᱣᱟ ᱢᱤᱢᱤᱫᱴᱟᱝ ᱛᱮ ᱱᱚᱰᱮ ᱠᱚ ᱥᱮᱴᱮᱨᱚᱜᱼᱟ᱾ ᱛᱚ ᱛᱮᱦᱮᱧ ᱱᱚᱣᱟ ᱡᱩᱢᱤᱫ ᱠᱷᱮᱨᱣᱟᱲ ᱯᱟᱦᱴᱟ ᱠᱷᱚᱱ ᱥᱟᱯᱲᱟᱣ ᱟᱠᱟᱱ ᱵᱤᱨ ᱥᱳᱲᱮ 2025 ᱨᱤᱱᱤᱡ ᱨᱟᱹᱥᱠᱟᱹ ᱥᱚᱢᱟᱡᱽ, ᱨᱟᱹᱥᱠᱟᱹ ᱨᱚᱢᱚᱡᱽ ᱵᱟᱡᱽ ᱵᱟᱡᱽᱱᱟ ᱨᱤᱱᱤᱡ ᱟᱹᱭᱩᱨᱤᱭᱟᱹ ᱠᱟᱱᱟᱭ᱾ ᱟᱹᱛᱩ ᱫᱚ ᱡᱩᱣᱟᱹᱲ ᱵᱷᱟᱸᱜᱟ, ᱥᱚᱫᱚᱨ ᱵᱷᱚᱸᱡᱽ, ᱩᱲᱤᱥᱥᱟ ᱯᱚᱱᱚᱛ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱵᱤᱠᱨᱚᱢ ᱥᱚᱨᱮᱱ, ᱟᱹᱛᱩ ᱫᱚ ᱡᱩᱣᱟᱹᱲ ᱵᱷᱟᱸᱜᱟ, ᱟᱨ ᱟᱹᱞᱤᱧ ᱱᱚᱣᱟ ᱯᱤᱞᱪᱩ ᱜᱟᱲᱟ ᱨᱩᱥᱤᱠᱟ ᱜᱟᱶᱛᱟ ᱨᱤᱱᱤᱡ ᱢᱩᱬᱩᱛᱟᱱ ᱦᱚᱲ᱾ ᱟᱨ ᱟᱹᱞᱤᱧ ᱫᱚ ᱟᱹᱰᱤ ᱟᱭᱢᱟ ᱡᱟᱭᱜᱟ ᱞᱤᱧ ᱪᱟᱞᱟᱜ ᱠᱟᱱᱟ᱾ ᱱᱚᱜᱼᱚᱭ ᱱᱟᱦᱟᱜ ᱟᱵᱚ ᱡᱟᱹᱥᱛᱤ ᱵᱟᱝ ᱢᱮᱱ ᱠᱟᱛᱮ ᱱᱚᱰᱮ ᱜᱮᱞᱤᱧ ᱛᱷᱩᱠᱟᱹᱢᱮᱜᱼᱟ᱾ ᱤᱱᱟᱹ ᱛᱟᱭᱚᱢ ᱢᱟᱱᱥᱤᱝ ᱦᱟᱸᱥᱫᱟ ᱞᱤᱧ ᱱᱮᱦᱚᱨᱮᱜᱼᱟ ᱱᱚᱰᱮ ᱥᱮᱴᱮᱨᱚᱜᱼᱟ᱾ ᱤᱱᱟᱹ ᱛᱟᱭᱚᱢ ᱢᱚᱫᱚᱱ ᱥᱚᱨᱮᱱ ᱞᱤᱧ ᱱᱮᱦᱚᱨᱮᱜᱼᱟ ᱱᱚᱰᱮ ᱥᱮᱴᱮᱨᱚᱜᱼᱟᱭ᱾ ᱞᱚᱠᱷᱢᱚᱬ ᱥᱚᱨᱮᱱ ᱞᱤᱧ ᱱᱮᱦᱚᱨᱮᱜᱼᱟ ᱱᱚᱰᱮ ᱦᱤᱡᱩᱜᱼᱟᱭ᱾ ᱨᱚᱵᱤᱱᱫᱨᱚ ᱦᱟᱸᱥᱫᱟ ᱞᱤᱧ ᱱᱮᱦᱚᱨᱮᱜᱼᱟ ᱱᱚᱰᱮ ᱥᱮᱴᱮᱨᱚᱜᱼᱟᱭ᱾ ᱵᱤᱡᱚᱭ ᱥᱚᱨᱮᱱ ᱞᱤᱧ ᱱᱮᱦᱚᱨᱮᱜᱼᱟ ᱱᱚᱰᱮ ᱦᱤᱡᱩᱜᱼᱟᱭ᱾ ᱡᱚᱜᱮᱥᱚᱨ ᱥᱚᱨᱮᱱ, ᱱᱤᱨᱚᱧᱡᱚᱱ ᱥᱚᱨᱮᱱ, ᱡᱤᱛᱮᱱᱫᱨᱚ ᱴᱩᱰᱩ ᱟᱨ ᱠᱟᱨᱛᱤᱠ ᱴᱩᱰᱩ, ᱟᱯᱮ ᱡᱚᱛᱚ ᱱᱚᱰᱮ ᱯᱮ ᱥᱮᱴᱮᱨᱚᱜᱼᱟ᱾ ᱱᱚᱣᱟ ᱨᱩᱨᱩ ᱨᱤᱱᱤᱡ ᱢᱮᱱᱮᱡᱽᱢᱮᱱᱴ ᱦᱚᱲ ᱠᱟᱱᱟᱞᱤᱧ᱾ ᱢᱟ ᱮᱱᱠᱷᱟᱱ ᱟᱫᱚ ᱵᱟᱹᱲᱛᱤ ᱵᱟᱵᱚᱱ ᱵᱤᱞᱚᱢᱟ᱾ ᱢᱟ ᱟᱫᱚ ᱠᱚᱲᱟ ᱠᱚ, ᱱᱚᱣᱟ ᱡᱚᱢ ᱧᱩ ᱞᱟᱹᱜᱤᱫ ᱥᱟᱯᱲᱟᱜ ᱛᱟᱵᱚᱱ ᱯᱮ, ᱪᱮᱫᱟᱜ ᱵᱟᱝᱢᱟ ᱚᱠᱛᱚ ᱦᱚᱸ ᱵᱤᱞᱚᱢ ᱟᱠᱟᱱᱟ᱾ ᱠᱩᱲᱤ ᱵᱚᱭᱦᱟ ᱠᱚᱧ ᱱᱮᱦᱚᱨ ᱯᱮᱭᱟ, ᱢᱟ ᱛᱟᱵᱚᱱ ᱵᱟᱹᱭ ᱵᱟᱹᱭᱛᱮ ᱵᱮᱨᱮᱫ ᱯᱮ ᱟᱨ ᱱᱚᱣᱟ ᱟᱴᱮᱫ ᱠᱚᱵᱚᱱ ᱥᱟᱯᱲᱟᱣᱟ᱾ ᱡᱚᱢ ᱧᱩ ᱞᱟᱹᱜᱤᱫ ᱱᱤᱛᱚᱜ ᱠᱟᱹᱢᱤ ᱦᱚᱨᱟ ᱮᱛᱚᱦᱚᱵᱚᱜᱼᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱡᱩᱢᱤᱫ ᱠᱷᱮᱨᱣᱟᱲ ᱯᱩᱨᱤ ᱨᱮᱱᱟᱜ ᱵᱤᱨ ᱥᱳᱲᱮ ᱯᱟᱦᱴᱟ ᱠᱷᱚᱱ ᱛᱮᱦᱮᱧᱟᱜ ᱩᱯᱨᱩᱢ ᱟᱠᱷᱲᱟ ᱫᱚ ᱱᱚᱰᱮ ᱜᱮᱵᱚᱱ ᱢᱩᱪᱟᱹᱫ ᱠᱮᱜᱼᱟ᱾ ᱱᱤᱛᱚᱜ ᱫᱚ ᱡᱚᱢ ᱧᱩ ᱵᱟᱠᱷᱨᱟ ᱢᱟ ᱵᱚᱱ ᱥᱟᱯᱲᱟᱜ ᱢᱟ᱾ ଭାତ ଭାଇ, ଭାତ ବାଲ୍ଟି ଆଉ ଗୋଟେ କରୁନ, ଭାତ ବାଲ୍ଟି। ଆରେ ଭାତ ଆଉ ଗୋଟେ କର, ମଟନ ପାଇଁ। ଏଇଠି ଦିଅ, ଏଇଠି ଦିଅ ଭାଇ, ଏଇଠି ଦିଅ। ଡାଲି ନା? ଆଉ ପନିର ଦିଆହେଇଥିଲା ନା? ସବୁ ଦିଆହେଇଥିଲା ତ? ମଟନ ନାହିଁ କିଛି?